ᱠᱚᱝᱜᱨᱮᱥ ᱯᱟᱨᱴᱤ ᱞᱟᱹᱜᱤᱫ ᱢᱤᱫ ᱢᱟᱨᱟᱝ ᱡᱷᱟᱴᱠᱟ᱾ ᱡᱟᱢᱢᱩ ᱠᱟᱥᱢᱤᱨ ᱯᱚᱱᱚᱛ ᱨᱮᱱ ᱢᱟᱨᱮ ᱥᱤᱨᱟᱹ ᱢᱚᱱᱛᱨᱤ, ᱨᱟᱡᱽᱡᱚᱥᱚᱵᱷᱟ ᱨᱮᱱ ᱢᱟᱨᱮ ᱥᱟᱝᱥᱚᱫ ᱟᱨ ᱠᱚᱝᱜᱨᱮᱥ ᱨᱮᱱ ᱥᱤᱱᱤᱭᱟᱨ ᱞᱤᱰᱟᱨ ᱜᱩᱞᱟᱢ ᱱᱚᱵᱤ ᱟᱡᱟᱫ ᱠᱚᱝᱜᱨᱮᱥ ᱯᱟᱨᱴᱤ ᱵᱟᱹᱜᱤ ᱠᱟᱫᱟᱭ ᱟᱨ ᱚᱱᱟ ᱯᱚᱨᱮ ᱜᱮ ᱟᱨᱦᱚᱸ ᱢᱟᱨᱮ ᱨᱟᱡᱽᱡᱚᱥᱚᱵᱷᱟ ᱥᱟᱝᱥᱚᱫ ᱡᱟᱦᱟᱸᱭ ᱠᱚᱝᱜᱨᱮᱥ ᱨᱮᱱ ᱥᱤᱱᱤᱭᱟᱨ ᱞᱤᱰᱟᱨ ᱛᱟᱦᱮᱸ ᱠᱟᱱᱟᱭ ᱮᱢ ᱮ ᱠᱷᱟᱱ, ᱩᱱᱤ ᱦᱚᱸ ᱠᱚᱝᱜᱨᱮᱥ ᱯᱟᱨᱴᱤ ᱵᱟᱹᱜᱤ ᱠᱮᱫᱟᱭ᱾ ᱟᱨ ᱩᱱᱤ ᱥᱚᱨᱟᱥᱚᱨᱤ ᱨᱟᱦᱩᱞ ᱜᱟᱱᱫᱷᱤ, ᱡᱟᱦᱟᱸᱭ ᱠᱚᱝᱜᱨᱮᱥ ᱨᱮᱱ ᱥᱤᱱᱤᱭᱟᱨ ᱞᱤᱰᱟᱨ ᱯᱨᱮᱥᱤᱰᱮᱱᱴ ᱮ ᱛᱟᱦᱮᱸ ᱠᱟᱱᱟ, ᱩᱱᱤ ᱥᱚᱨᱟᱥᱚᱨᱤ ᱫᱳᱥ ᱠᱟᱫᱮᱭᱟᱭ᱾ ᱮᱢ ᱮ ᱠᱷᱟᱱ ᱡᱟᱦᱟᱸᱭ ᱢᱮᱱᱟᱜ ᱠᱟᱫᱮᱭᱟ, ᱩᱱᱤ ᱥᱚᱨᱟᱥᱚᱨᱤ ᱨᱟᱦᱩᱞ ᱜᱟᱱᱫᱷᱤ ᱫᱳᱥ ᱠᱟᱫᱮᱭᱟ᱾ ᱠᱚᱝᱜᱨᱮᱥ ᱯᱟᱨᱴᱤ ᱨᱮ ᱢᱤᱫ ᱢᱟᱨᱟᱝ ᱦᱟᱹᱱ᱾ ᱜᱳᱞᱟᱢ ᱱᱚᱵᱤ ᱟᱡᱟᱫ ᱛᱟᱭᱚᱢ ᱠᱚᱝᱜᱨᱮᱥ ᱮ ᱵᱟᱹᱜᱤᱣᱟᱫᱟ ᱮᱢ ᱮ ᱠᱷᱟᱱ᱾ ᱮᱢ ᱮ ᱠᱷᱟᱱ ᱫᱚ ᱠᱚᱝᱜᱨᱮᱥ ᱨᱟᱡᱽᱟᱹᱨᱤ ᱯᱟᱨᱴᱤ ᱠᱷᱚᱱ ᱨᱟᱡᱽᱡᱚᱥᱚᱵᱷᱟ ᱨᱮᱱ ᱢᱮᱢᱵᱟᱨ ᱦᱚᱸᱭ ᱛᱟᱦᱮᱸ ᱠᱟᱱᱟ᱾ ᱠᱚᱝᱜᱨᱮᱥ ᱵᱟᱹᱜᱤ ᱢᱟᱲᱟᱝ ᱨᱮ ᱮᱢ ᱮ ᱠᱷᱟᱱᱟᱜ ᱞᱟᱹᱭ, ᱠᱚᱝᱜᱨᱮᱥ ᱨᱟᱡᱽᱟᱹᱨᱤ ᱫᱚᱞ ᱡᱟᱦᱟᱸ ᱠᱷᱟᱹᱛᱤᱨ ᱵᱮᱱᱟᱣ ᱟᱠᱟᱱᱟ, ᱚᱱᱟ ᱰᱟᱦᱟᱨ ᱛᱮ ᱠᱚᱝᱜᱨᱮᱥ ᱵᱟᱝ ᱮ ᱛᱟᱲᱟᱢ ᱮᱫᱟ᱾ ᱠᱚᱝᱜᱨᱮᱥ ᱨᱟᱡᱽᱟᱹᱨᱤ ᱫᱚᱞ ᱦᱚᱲ ᱠᱚᱣᱟᱜ ᱢᱚᱱ ᱡᱤᱛᱠᱟᱹᱨ ᱨᱮ ᱵᱟᱨ ᱵᱟᱨ ᱮ ᱵᱮᱨᱛᱷᱚᱜ ᱠᱟᱱᱟ ᱟᱨ ᱚᱱᱟ ᱫᱚ ᱨᱟᱦᱩᱞ ᱜᱟᱱᱫᱷᱤ ᱠᱷᱟᱹᱛᱤᱨ ᱦᱩᱭᱩᱜ ᱠᱟᱱᱟ ᱢᱮᱱᱛᱮ ᱦᱚᱸᱭ ᱞᱟᱹᱭ ᱟᱠᱟᱫᱟ᱾ ᱥᱟᱶᱛᱮ ᱱᱚᱣᱟ ᱦᱚᱸᱭ ᱢᱮᱱ ᱟᱠᱟᱫᱟ, ᱨᱟᱦᱩᱞ ᱜᱟᱱᱫᱷᱤ ᱚᱞ ᱤᱱᱰᱤᱭᱟ ᱠᱚᱝᱜᱨᱮᱥ ᱯᱟᱨᱴᱤ ᱨᱮᱱ ᱡᱟᱦᱟᱸ ᱚᱠᱛᱚ ᱥᱚᱦᱚ ᱥᱚᱵᱷᱟᱯᱚᱛᱤ ᱨᱮᱭᱟᱜ ᱦᱩᱫᱟᱹ ᱨᱮᱭ ᱫᱩᱲᱩᱵ ᱞᱮᱱᱟ, ᱩᱱ ᱚᱠᱛᱚ ᱠᱷᱚᱱ ᱜᱮ ᱠᱚᱝᱜᱨᱮᱥ ᱯᱟᱨᱴᱤ ᱫᱚ ᱵᱟᱹᱭ ᱵᱟᱹᱭ ᱛᱮ ᱦᱟᱹᱱ ᱫᱚ ᱮᱛᱚᱦᱚᱵ ᱞᱮᱱ ᱛᱟᱦᱮᱱᱟ᱾ ᱛᱚᱵᱮ ᱠᱚᱝᱜᱨᱮᱥ ᱯᱟᱨᱴᱤ ᱠᱷᱚᱱ ᱩᱰᱩᱠ ᱠᱟᱛᱮ ᱡᱚᱢᱢᱩ ᱠᱟᱥᱢᱤᱨ ᱨᱮᱱ ᱢᱟᱨᱮ ᱥᱤᱨᱟᱹ ᱢᱚᱱᱛᱨᱤ ᱟᱨ ᱵᱟᱝ ᱠᱚᱝᱜᱨᱮᱥ ᱨᱮᱱ ᱢᱟᱨᱮ ᱟᱹᱜᱩᱣᱟᱹᱱ ᱜᱳᱞᱟᱢ ᱱᱚᱵᱤ ᱟᱡᱟᱫ ᱚᱠᱟ ᱰᱟᱦᱟᱨ ᱛᱮ ᱛᱟᱲᱟᱢᱟ? ᱫᱟᱨᱟᱭ ᱠᱟᱱ ᱥᱮᱨᱢᱟ ᱨᱮᱭᱟᱜ ᱮᱛᱚᱦᱚᱵ ᱥᱮᱱ ᱜᱮ ᱢᱮᱱᱟᱜᱼᱟ ᱡᱚᱢᱢᱩ ᱠᱟᱥᱢᱤᱨ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ᱾ ᱟᱨ ᱚᱱᱟ ᱢᱟᱲᱟᱝ ᱨᱮ ᱜᱳᱞᱟᱢ ᱱᱚᱵᱤ ᱟᱡᱟᱫᱟᱜ ᱪᱮᱫ ᱦᱩᱭ ᱫᱟᱲᱮ ᱠᱚᱜᱼᱟ ᱛᱟᱲᱟᱢ ᱰᱟᱦᱟᱨ, ᱚᱱᱟᱜᱮ ᱱᱤᱛ ᱧᱮᱞ ᱨᱮᱭᱟᱜ᱾ ᱛᱚᱵᱮ ᱵᱤᱥᱮᱥ ᱥᱩᱛᱨᱚ ᱞᱮᱠᱟᱛᱮ ᱵᱟᱰᱟᱭ ᱧᱟᱢᱚᱜ ᱠᱟᱱᱟ, ᱵᱟᱝᱢᱟ ᱡᱚᱢᱢᱩ ᱠᱟᱥᱢᱤᱨ ᱨᱮᱭᱟᱜ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮ ᱜᱳᱞᱟᱢ ᱱᱚᱵᱤ ᱟᱡᱟᱫ ᱡᱚᱢᱢᱩ ᱠᱟᱥᱢᱤᱨ ᱨᱮᱱ ᱦᱚᱲ ᱠᱚ ᱞᱟᱹᱜᱤᱫ ᱛᱮ ᱢᱤᱫ ᱱᱟᱣᱟ ᱯᱟᱨᱴᱤ ᱦᱚᱸᱭ ᱛᱮᱭᱟᱨ ᱫᱟᱲᱮᱭᱟᱜᱼᱟ᱾ ᱟᱨ ᱚᱱᱟ ᱱᱟᱣᱟ ᱯᱟᱨᱴᱤ ᱦᱚᱛᱮᱡ ᱛᱮᱜᱮ ᱫᱟᱨᱟᱭ ᱠᱟᱱ ᱡᱚᱢᱢᱩ ᱠᱟᱥᱢᱤᱨ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱜᱳᱞᱟᱢ ᱱᱚᱵᱤ ᱟᱡᱟᱫ ᱞᱟᱹᱲᱦᱟᱹᱭ ᱨᱮᱭᱟᱜ ᱮ ᱠᱩᱨᱩᱢᱩᱴᱩ ᱟᱠᱟᱫᱟ᱾ ᱪᱮᱫᱟᱜ ᱥᱮ ᱡᱚᱢᱢᱩ ᱠᱟᱥᱢᱤᱨ ᱯᱚᱱᱚᱛ ᱨᱮ ᱡᱟᱦᱟᱸ ᱵᱤᱥᱮᱥ ᱢᱚᱨᱭᱟᱫᱟ ᱛᱟᱦᱮᱸ ᱠᱟᱱᱟ 370, ᱚᱱᱟ ᱵᱤᱡᱮᱯᱤ ᱨᱟᱡᱽᱟᱹᱨᱤ ᱫᱚᱞ ᱠᱮᱱᱫᱨᱚ ᱨᱮ ᱠᱷᱚᱢᱚᱛᱟ ᱦᱮᱡ ᱛᱟᱭᱚᱢ ᱜᱮ ᱡᱚᱢᱢᱩ ᱠᱟᱥᱢᱤᱨ ᱠᱷᱚᱱ ᱚᱱᱟ ᱫᱷᱟᱨᱟ ᱠᱚ ᱚᱪᱚᱜ ᱟᱠᱟᱫᱟ ᱟᱨ ᱡᱚᱢᱢᱩ ᱠᱟᱥᱢᱤᱨ ᱯᱚᱱᱚᱛ ᱦᱟᱹᱴᱤᱧ ᱠᱟᱛᱮᱫ ᱵᱟᱨᱭᱟ ᱤᱭᱩᱱᱤᱭᱚᱱ ᱴᱮᱨᱤᱴᱚᱨᱤ ᱠᱚ ᱵᱮᱱᱟᱣ ᱟᱠᱟᱫᱟ, ᱢᱤᱫ ᱫᱚ ᱡᱚᱢᱢᱩ ᱠᱟᱥᱢᱤᱨ ᱟᱨ ᱫᱚᱥᱟᱨ ᱫᱚ ᱞᱟᱫᱟᱠᱷ᱾ ᱜᱩᱞᱟᱢ ᱱᱚᱵᱤ ᱟᱡᱟᱫ ᱱᱩᱭ ᱟᱲᱟᱜ ᱠᱮᱫᱟᱭ, ᱱᱤᱭᱟᱹ ᱛᱟᱭᱚᱢ ᱮᱢ ᱮ ᱠᱷᱟᱱ ᱦᱚᱸᱭ ᱟᱲᱟᱜ ᱠᱮᱫᱟ᱾ ᱱᱚᱝᱠᱟ ᱜᱮ ᱢᱤᱫ ᱢᱤᱫᱴᱤᱡ ᱠᱟᱛᱮ ᱠᱚᱝᱜᱨᱮᱥ ᱯᱟᱨᱴᱤ ᱥᱟᱱᱟᱢ ᱟᱹᱜᱩᱣᱟᱱ ᱜᱮᱠᱚ ᱟᱲᱟᱜ ᱫᱟᱠᱚ, ᱥᱩᱫᱷᱩ ᱛᱟᱦᱮᱱ ᱠᱟᱱᱟᱭ ᱨᱟᱦᱩᱞ ᱜᱟᱱᱫᱷᱤ ᱟᱨ ᱥᱳᱱᱤᱭᱟ ᱜᱟᱱᱫᱷᱤ᱾ ᱜᱩᱞᱟᱢ ᱱᱚᱵᱤ ᱟᱡᱟᱫᱟᱜ ᱱᱚᱣᱟ ᱡᱟᱦᱟᱸ ᱡᱟᱨᱱᱤ ᱢᱮᱱᱟᱜ ᱛᱟᱭᱟ, 46 ᱤᱭᱟᱨᱥ, 46 ᱥᱮᱨᱢᱟ ᱱᱩᱭ ᱠᱚᱝᱜᱨᱮᱥ ᱦᱩᱭ ᱠᱟᱛᱮ ᱱᱩᱭ ᱠᱟᱹᱢᱤ ᱠᱟᱫᱟᱭ᱾ ᱟᱹᱰᱤ ᱢᱟᱨᱟᱝ ᱥᱤᱱᱤᱭᱟᱨ ᱞᱤᱰᱟᱨ ᱠᱟᱱᱟᱭ, ᱚᱯᱳᱡᱤᱥᱚᱱ ᱞᱤᱰᱟᱨ ᱛᱟᱦᱮᱸ ᱠᱟᱱᱟᱭ, 7 ᱥᱮᱨᱢᱟ ᱫᱷᱟᱹᱵᱤᱡ ᱨᱟᱡᱽᱡᱚᱥᱚᱵᱷᱟ ᱨᱮᱱ ᱚᱯᱳᱡᱤᱥᱚᱱ ᱞᱤᱰᱟᱨ ᱛᱟᱦᱮᱸ ᱠᱟᱱᱟᱭ᱾ ᱟᱨ ᱚᱱᱟ ᱯᱚᱨᱮ 2021 ᱥᱟᱞ ᱨᱮ ᱯᱚᱫᱽᱢᱚ ᱵᱷᱩᱥᱚᱱ ᱮᱣᱟᱨᱰ ᱦᱚᱸᱭ ᱧᱟᱢ ᱟᱠᱟᱫᱟ ᱜᱩᱞᱟᱢ ᱱᱚᱵᱤ ᱟᱡᱟᱫ᱾ 2005 ᱥᱟᱹᱦᱤᱛ ᱨᱮ ᱯᱳᱭᱞᱳ ᱡᱚᱢᱢᱩ ᱠᱟᱥᱢᱤᱨ ᱨᱮᱱ ᱥᱤᱨᱟᱹ ᱢᱚᱱᱛᱨᱤ ᱵᱮᱱᱟᱣ ᱞᱮᱱᱟᱭ ᱟᱨ ᱤᱭᱩᱱᱤᱭᱚᱱ ᱢᱤᱱᱤᱥᱴᱟᱨ 1982 ᱨᱮ ᱵᱮᱱᱟᱣ ᱞᱮᱱᱟᱭ, ᱛᱮᱦᱮᱧ ᱠᱷᱚᱱ 30 ᱥᱮᱨᱢᱟ ᱞᱟᱦᱟ᱾ ᱠᱚᱝᱜᱨᱮᱥ ᱣᱟᱨᱠᱤᱝ ᱠᱚᱢᱤᱴᱤ ᱨᱮᱱ ᱪᱮᱭᱟᱨᱢᱮᱱ ᱦᱚᱸᱭ ᱛᱟᱦᱮᱸ ᱠᱟᱱᱟ᱾ ᱡᱟᱦᱟᱸᱭ ᱡᱟᱦᱟᱸᱭ ᱱᱤᱭᱟᱹ ᱥᱮᱨᱢᱟ ᱨᱮᱡᱤᱜᱱᱮᱥᱚᱱ ᱠᱚ ᱮᱢ ᱟᱠᱟᱫᱟ ᱠᱚᱝᱜᱨᱮᱥ ᱯᱟᱨᱴᱤ ᱨᱮᱱ ᱢᱟᱨᱟᱝ ᱢᱟᱨᱟᱝ ᱞᱤᱰᱟᱨ ᱡᱟᱦᱟᱸᱭ ᱢᱮᱱᱟᱜ ᱠᱚᱣᱟ, ᱚᱥᱣᱤᱱᱤ ᱠᱩᱢᱟᱨ, ᱨᱚᱛᱚᱱᱡᱤᱛ ᱯᱨᱚᱛᱟᱯ ᱱᱟᱨᱟᱭᱚᱱ ᱥᱤᱝ, ᱱᱩᱭ ᱦᱚᱸ ᱢᱮᱱᱟᱭᱟ, ᱟᱹᱰᱤ ᱥᱤᱱᱤᱭᱟᱨ ᱞᱤᱰᱟᱨ, ᱱᱩᱠᱩ ᱫᱚ ᱟᱹᱰᱤ ᱥᱤᱱᱤᱭᱟᱨ ᱞᱤᱰᱟᱨ ᱠᱟᱱᱟ ᱠᱚ, ᱱᱩᱠᱩ ᱡᱷᱚᱛᱚ ᱨᱤᱡᱟᱭᱤᱱ ᱠᱚ ᱮᱢ ᱠᱟᱫᱟ᱾ ᱤᱢᱨᱟᱱ ᱢᱟᱥᱩᱫ, ᱱᱩᱭ ᱦᱚᱸ ᱨᱤᱡᱟᱭᱤᱱ ᱮ ᱮᱢ ᱠᱟᱫᱟ᱾ ᱱᱤᱭᱟᱹ ᱥᱮᱨᱢᱟ ᱜᱮ ᱱᱩᱠᱩ ᱢᱟᱨᱟᱝ ᱢᱟᱨᱟᱝ ᱞᱤᱰᱟᱨ ᱨᱤᱡᱟᱭᱤᱱ ᱮ ᱮᱢ ᱠᱟᱫᱟ᱾ ᱡᱚᱭᱵᱤᱨ ᱥᱟᱨᱜᱤᱞ, ᱱᱩᱭ ᱦᱚᱸ ᱠᱚᱝᱜᱨᱮᱥ ᱯᱟᱨᱴᱤ ᱨᱮᱱ ᱢᱟᱨᱟᱝ ᱞᱤᱰᱟᱨ ᱛᱟᱦᱮᱸ ᱠᱟᱱᱟᱭ, ᱱᱩᱭ ᱦᱚᱸ ᱨᱤᱡᱟᱭᱤᱱ ᱮ ᱮᱢ ᱠᱟᱫᱟᱭ᱾ ᱤᱱᱟᱹ ᱛᱟᱭᱚᱢ ᱦᱟᱨᱫᱤᱠ ᱯᱟᱴᱮᱞ, ᱡᱟᱦᱟᱸᱭ ᱵᱚᱱ ᱵᱟᱲᱟᱭᱟ ᱜᱩᱡᱽᱨᱟᱴ ᱨᱮ ᱢᱤᱫ ᱟᱹᱰᱤ ᱢᱟᱨᱟᱝ ᱢᱤᱫ ᱠᱟᱹᱢᱤ ᱦᱚᱨᱟᱭ ᱮᱛᱚᱦᱚᱵ ᱞᱮᱫᱟ᱾ ᱠᱟᱯᱤᱞ ᱥᱤᱵᱵᱚᱞ, ᱡᱟᱦᱟᱸᱭ ᱥᱤᱱᱤᱭᱟᱨ ᱢᱤᱫ ᱞᱚᱭᱟᱨ ᱠᱟᱱᱟᱭ, ᱩᱱᱤ ᱦᱚᱸ ᱠᱚᱝᱜᱨᱮᱥ ᱨᱮᱱ ᱥᱤᱱᱤᱭᱟᱨ ᱞᱤᱰᱟᱨ ᱛᱟᱦᱮᱸ ᱠᱟᱱᱟᱭ, ᱠᱟᱯᱤᱞ ᱥᱤᱵᱵᱚᱞ ᱦᱚᱸ ᱟᱲᱟᱜ ᱠᱟᱫᱟᱭ᱾ ᱥᱚᱛᱨᱩᱜᱷᱚᱱ ᱥᱤᱱᱦᱟ ᱵᱚᱱ ᱵᱟᱲᱟᱭᱟ, ᱡᱟᱦᱟᱸᱭ ᱠᱚᱝᱜᱨᱮᱥ ᱯᱟᱨᱴᱤ ᱨᱮᱱ ᱛᱟᱦᱮᱸ ᱠᱟᱱᱟᱭ, ᱱᱤᱛ ᱴᱤᱮᱢᱥᱤ ᱥᱟᱞᱟᱜ ᱡᱚᱯᱲᱟᱣ ᱟᱠᱟᱱᱟᱭ᱾ ᱥᱚᱛᱨᱩᱜᱷᱚᱱ ᱥᱤᱱᱦᱟ ᱦᱚᱸ ᱢᱤᱫ ᱚᱠᱛᱚ ᱞᱤᱰᱟᱨ ᱛᱟᱦᱮᱸ ᱠᱟᱱᱟᱭ ᱠᱚᱝᱜᱨᱮᱥ ᱨᱮᱱ᱾ ᱟᱨ ᱜᱩᱞᱟᱢ ᱱᱚᱵᱤ ᱟᱡᱟᱫ, ᱡᱟᱦᱟᱸᱭ ᱟᱹᱰᱤ ᱥᱤᱱᱤᱭᱟᱨ ᱞᱤᱰᱟᱨ ᱠᱟᱱᱟᱭ, ᱱᱩᱭ ᱦᱚᱸ ᱟᱲᱟᱜ ᱠᱟᱫᱟᱭ ᱠᱚᱝᱜᱨᱮᱥ ᱯᱟᱨᱴᱤ᱾ ᱡᱟᱦᱟᱸ ᱞᱮᱠᱟ ᱵᱚᱱ ᱧᱮᱞ ᱮᱫᱟ, ᱱᱚᱣᱟ ᱟᱹᱰᱤ ᱢᱟᱨᱟᱝ ᱢᱤᱫᱴᱟᱝ ᱦᱟᱹᱱ ᱦᱩᱭ ᱫᱟᱲᱮᱭᱟᱜᱼᱟ ᱠᱚᱝᱜᱨᱮᱥ ᱯᱟᱨᱴᱤᱭᱟᱜ, ᱪᱮᱫᱟᱜ ᱥᱮ ᱜᱩᱞᱟᱢ ᱱᱚᱵᱤ ᱟᱡᱟᱫ ᱞᱮᱠᱟᱱ ᱢᱤᱫ ᱥᱤᱱᱤᱭᱟᱨ ᱞᱤᱰᱟᱨ, ᱡᱟᱦᱟᱸᱭᱟᱜ ᱮᱠᱥᱯᱤᱨᱤᱭᱮᱱᱥ ᱟᱹᱰᱤ ᱟᱭᱢᱟ, 50 ᱤᱭᱟᱨᱥ ᱞᱮᱠᱟ ᱮᱠᱥᱯᱤᱨᱤᱭᱮᱱᱥ ᱞᱟᱹᱭ ᱜᱟᱱᱚᱜᱼᱟ, ᱱᱩᱭ ᱜᱩᱞᱟᱢ ᱱᱚᱵᱤ ᱟᱡᱟᱫ ᱟᱲᱟᱜ ᱟᱹᱰᱤ ᱢᱟᱨᱟᱝ ᱦᱟᱹᱱ ᱦᱩᱭ ᱫᱟᱲᱮᱭᱟᱜᱼᱟ ᱠᱚᱝᱜᱨᱮᱥ ᱯᱟᱨᱴᱤᱭᱟᱜ, ᱪᱮᱫᱟᱜ ᱥᱮ ᱡᱚᱢᱢᱩ ᱠᱟᱥᱢᱤᱨ ᱨᱮᱦᱚᱸ ᱵᱟᱪᱷᱱᱟᱣ ᱢᱮᱱᱟᱜ ᱟᱠᱟᱫᱟ᱾ ᱟᱨ ᱡᱚᱢᱢᱩ ᱠᱟᱥᱢᱤᱨ ᱨᱮ ᱱᱩᱭ ᱜᱩᱞᱟᱢ ᱱᱚᱵᱤ ᱟᱡᱟᱫ ᱞᱮᱠᱟᱱ ᱞᱤᱰᱟᱨ ᱡᱩᱫᱤ ᱵᱟᱝ ᱠᱚ ᱛᱟᱦᱮᱱᱟ, ᱮᱱᱠᱷᱟᱱ ᱟᱹᱰᱤ ᱢᱟᱨᱟᱝ ᱦᱟᱹᱱ ᱦᱩᱭ ᱫᱟᱲᱮᱭᱟᱜᱼᱟ ᱠᱚᱝᱜᱨᱮᱥ ᱯᱟᱨᱴᱤ ᱦᱚᱸ᱾ ᱚᱱᱠᱟᱜᱮ ᱢᱤᱫᱴᱟᱝ ᱢᱤᱫᱴᱟᱝ ᱯᱚᱱᱚᱛ ᱠᱷᱚᱱ ᱢᱤᱫ ᱢᱤᱫ ᱞᱤᱰᱟᱨ ᱠᱚ ᱟᱲᱟᱜ ᱵᱟᱹᱜᱤᱭ ᱫᱟᱠᱚ ᱠᱚᱝᱜᱨᱮᱥ ᱯᱟᱨᱴᱤ, ᱚᱱᱠᱟᱜᱮ ᱯᱚᱱᱚᱛ ᱦᱚᱸ ᱩᱱᱠᱩᱣᱟᱜ ᱦᱟᱛ ᱪᱷᱟᱲᱟᱜ ᱠᱟᱱ ᱛᱟᱠᱚᱣᱟ᱾ ᱢᱤᱫ ᱢᱤᱫᱴᱟᱝ ᱯᱚᱱᱚᱛ ᱡᱟᱦᱟᱸ ᱨᱮ ᱜᱚᱴᱟ ᱢᱤᱫ ᱚᱠᱛᱚ ᱠᱚᱝᱜᱨᱮᱥᱟᱜ ᱜᱮ ᱫᱟᱵᱫᱟᱵᱟ ᱛᱟᱦᱮᱸ ᱠᱟᱱᱟ, ᱟᱨ ᱚᱱᱟ ᱡᱟᱭᱜᱟ ᱨᱮᱵᱚᱱ ᱧᱮᱞ ᱮᱫᱟ ᱱᱤᱛ ᱠᱚᱝᱜᱨᱮᱥ ᱚᱠᱟ ᱨᱮᱦᱚᱸ ᱵᱟᱹᱱᱩᱜ ᱠᱚᱣᱟ᱾ ᱠᱤᱪᱷᱩ ᱯᱚᱱᱚᱛ ᱨᱮᱜᱮ ᱢᱮᱱᱟᱜ ᱠᱚᱣᱟ, ᱨᱟᱡᱚᱥᱛᱷᱟᱱ, ᱱᱚᱝᱠᱟ ᱪᱷᱚᱛᱤᱥᱜᱚᱲ ᱟᱨ ᱚᱱᱠᱟᱜᱮ ᱵᱟᱨᱭᱟ ᱯᱮᱭᱟ ᱯᱚᱱᱚᱛ ᱨᱮ ᱢᱮᱱᱟᱜ ᱠᱚᱣᱟ, ᱢᱮᱱᱠᱷᱟᱱ ᱱᱤᱛ ᱠᱚᱝᱜᱨᱮᱥ ᱚᱠᱟ ᱨᱮᱦᱚᱸ ᱵᱟᱝ ᱠᱚ ᱧᱮᱞ ᱧᱟᱢᱚᱜ ᱠᱟᱱᱟ᱾ ᱳᱭᱮᱥᱴ ᱵᱮᱝᱜᱚᱞ ᱨᱮᱦᱚᱸ ᱢᱤᱫ ᱚᱠᱛᱚ ᱠᱚ ᱛᱟᱦᱮᱸ ᱠᱟᱱᱟ ᱠᱚᱝᱜᱨᱮᱥ ᱯᱟᱨᱴᱤ, ᱡᱷᱟᱲᱠᱷᱚᱸᱰ ᱨᱮ ᱠᱤᱪᱷᱩ ᱜᱟᱱ ᱢᱮᱱᱟᱜ ᱠᱚᱣᱟ, ᱢᱮᱱᱠᱷᱟᱱ ᱡᱟᱦᱟᱸ ᱱᱚᱨᱛᱷ ᱴᱚᱴᱷᱟ ᱢᱮᱱᱟᱜ ᱠᱟᱫᱟ, ᱱᱚᱨᱛᱷ ᱴᱚᱴᱷᱟ, ᱱᱚᱨᱛᱷ ᱨᱮ ᱡᱟᱦᱟᱸ ᱢᱮᱱᱟᱜ ᱠᱟᱫᱟ ᱩᱛᱛᱚᱨ ᱯᱨᱚᱫᱮᱥ, ᱚᱱᱛᱮ ᱢᱮᱱᱟᱜ ᱠᱟᱫᱟ ᱯᱟᱧᱡᱟᱵᱽ, ᱚᱱᱛᱮ ᱦᱚᱨᱤᱭᱟᱱᱟ ᱡᱟᱦᱟᱸ ᱠᱚ ᱛᱟᱦᱮᱸ ᱠᱟᱱᱟ, ᱚᱱᱟ ᱠᱚᱫᱚ ᱡᱷᱚᱛᱚ ᱠᱚᱝᱜᱨᱮᱥᱟᱜ ᱫᱟᱵᱫᱟᱵᱟ ᱛᱟᱦᱮᱸ ᱠᱟᱱᱟ᱾ ᱢᱮᱱᱠᱷᱟᱱ ᱱᱤᱛ ᱚᱱᱟ ᱠᱚ ᱡᱷᱚᱛᱚ ᱪᱟᱵᱟ ᱦᱮᱡ ᱟᱠᱟᱱᱟ᱾ ᱵᱤᱡᱮᱯᱤ ᱚᱸᱰᱮ ᱫᱚᱦᱲᱟ ᱛᱮ ᱫᱟᱯᱚᱴ ᱠᱚ ᱦᱟᱛᱟᱣ ᱟᱠᱟᱫᱟ ᱟᱨ ᱱᱤᱛ ᱵᱚᱱ ᱧᱮᱞ ᱮᱫᱟ ᱛᱤᱱᱟᱹᱜ ᱥᱤᱱᱤᱭᱟᱨ ᱞᱤᱰᱟᱨ ᱢᱮᱱᱟᱜ ᱠᱚᱣᱟ, ᱡᱷᱚᱛᱚ ᱜᱮ ᱵᱟᱹᱜᱤᱭᱮᱫᱟ ᱠᱚ ᱢᱤᱫᱴᱤᱡ ᱢᱤᱫᱴᱤᱡ ᱠᱟᱛᱮ᱾ ᱟᱨ ᱱᱤᱛ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ ᱱᱤᱭᱩᱡᱽ ᱰᱮᱥᱠ ᱠᱷᱚᱱ ᱯᱟᱯᱩᱞ, ᱤᱧ ᱥᱟᱞᱟᱜ ᱡᱚᱯᱲᱟᱣ ᱢᱮᱱᱟᱜ ᱠᱟᱫᱮᱭᱟ᱾ ᱯᱟᱯᱩᱞ, ᱡᱟᱦᱟᱸ ᱞᱮᱠᱟ ᱠᱚᱝᱜᱨᱮᱥ ᱯᱟᱨᱴᱤ ᱨᱮ ᱢᱤᱫ ᱢᱤᱫᱴᱤᱡ ᱢᱟᱨᱟᱝ ᱢᱟᱨᱟᱝ ᱞᱤᱰᱟᱨ ᱠᱚ ᱵᱟᱹᱜᱤᱭᱮᱫᱟ ᱠᱚᱝᱜᱨᱮᱥ ᱯᱟᱨᱴᱤ, ᱮᱱᱠᱷᱟᱱ ᱯᱟᱯᱩᱞ, ᱟᱢ ᱴᱷᱮᱱ ᱡᱟᱦᱟᱸ ᱠᱩᱠᱞᱤᱧ ᱫᱚᱦᱚᱭᱟ, ᱱᱩᱠᱩ ᱡᱟᱦᱟᱸᱭ ᱞᱤᱰᱟᱨ ᱢᱮᱱᱟᱜ ᱠᱚᱣᱟ ᱢᱤᱫᱴᱤᱡ ᱢᱤᱫᱴᱤᱡ ᱠᱟᱛᱮ ᱠᱚ ᱵᱟᱹᱜᱤ ᱤᱫᱤᱭᱮᱫᱟ ᱠᱚ, ᱮᱱᱠᱷᱟᱱ ᱪᱮᱫ ᱠᱚᱝᱜᱨᱮᱥ ᱠᱤ ᱱᱩᱠᱩ ᱡᱟᱦᱟᱸ ᱠᱚ ᱵᱟᱹᱜᱤᱭᱮᱫᱟ ᱠᱚ, ᱮᱱᱠᱷᱟᱱ ᱪᱮᱫ ᱩᱱᱠᱩᱣᱟᱜ ᱯᱚᱞᱤᱥᱤ ᱵᱟᱹᱲᱤᱡ ᱜᱮᱭᱟ ᱥᱮ ᱨᱟᱦᱩᱞ ᱜᱟᱱᱫᱷᱤ ᱵᱟᱝ ᱠᱚ ᱠᱩᱥᱤᱭᱟᱭ ᱠᱟᱱᱟ ᱥᱮ ᱪᱮᱫ ᱮᱴᱟᱜ ᱵᱮᱯᱟᱨ ᱦᱩᱭ ᱫᱟᱲᱮᱭᱟᱜᱼᱟ? ᱦᱮᱸ, ᱮᱠᱟᱞ ᱜᱮ ᱠᱟᱹᱱᱩ, ᱡᱟᱦᱟᱸ ᱫᱚ ᱜᱳᱞᱟᱢ ᱱᱚᱵᱤ ᱟᱡᱟᱫ ᱛᱟᱭᱚᱢ ᱵᱟᱨ ᱯᱮ ᱫᱤᱱ ᱞᱟᱦᱟ ᱠᱷᱚᱱ ᱡᱟᱦᱟᱸ ᱪᱟᱨᱪᱟ ᱨᱮᱭᱟᱜ ᱥᱤᱨᱳᱱᱟᱢ ᱨᱮ ᱢᱮᱱᱟᱜᱼᱟ, ᱡᱟᱦᱟᱸ ᱫᱚ ᱜᱳᱞᱟᱢ ᱱᱚᱵᱤ ᱟᱡᱟᱫᱟᱜ ᱠᱟᱛᱷᱟ, ᱠᱚᱝᱜᱨᱮᱥ ᱨᱮᱱ ᱢᱟᱨᱟᱝ ᱟᱹᱜᱩᱣᱟᱹᱱ ᱥᱮ ᱡᱚᱢᱢᱩ ᱠᱟᱥᱢᱤᱨ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱦᱚᱸ ᱠᱟᱱᱟᱭ, ᱪᱤᱯ ᱢᱤᱱᱤᱥᱴᱟᱨ ᱦᱚᱸ ᱠᱟᱱᱟᱭ, ᱥᱟᱶᱛᱮ ᱯᱮ ᱯᱮᱭᱟ ᱯᱨᱚᱫᱷᱟᱱ ᱢᱚᱱᱛᱨᱤ ᱟᱢᱚᱞ ᱨᱮ ᱠᱮᱱᱫᱨᱤᱭᱚ ᱢᱚᱱᱛᱨᱤ ᱞᱮᱠᱟᱛᱮ ᱠᱟᱹᱢᱤ ᱟᱠᱟᱫᱼᱟ, ᱥᱟᱶᱛᱮ ᱟᱹᱰᱤᱜᱟᱱ ᱚᱵᱷᱤᱜᱽᱜᱚᱛᱟ ᱢᱮᱱᱟᱜ ᱛᱟᱭᱟ ᱠᱚᱝᱜᱨᱮᱥ ᱨᱮᱭᱟᱜ, ᱪᱮᱫᱟᱜ ᱥᱮ ᱩᱱᱤᱭᱟᱜ ᱯᱚᱞᱤᱴᱤᱠᱟᱞ ᱡᱟᱨᱱᱤ ᱧᱮᱞ ᱞᱮᱠᱷᱟᱱ 46 ᱤᱭᱟᱨᱥ ᱚᱱᱞᱤ ᱠᱚᱝᱜᱨᱮᱥ ᱯᱟᱨᱴᱤ ᱞᱟᱹᱜᱤᱫ ᱮ ᱠᱟᱹᱢᱤ ᱟᱠᱟᱫᱟ᱾ ᱢᱮᱱᱠᱷᱟᱱ ᱱᱚᱝᱠᱟᱱ ᱱᱮᱛᱟ ᱢᱤᱫᱴᱟᱝ ᱟᱪᱠᱟ ᱜᱮ ᱠᱚᱝᱜᱨᱮᱥ ᱯᱟᱨᱴᱤ ᱠᱷᱚᱱ ᱩᱰᱩᱠ ᱫᱚ ᱠᱤᱱᱛᱩ ᱚᱱᱟ ᱯᱟᱨᱴᱤ ᱞᱟᱹᱜᱤᱫ ᱦᱟᱹᱱ ᱜᱮ ᱦᱩᱭᱩᱜᱼᱟ᱾ ᱛᱚᱵᱮ ᱚᱱᱟ ᱛᱟᱭᱚᱢ, ᱚᱱᱟ ᱥᱩᱢᱩᱝ ᱫᱚ ᱵᱟᱝ, ᱚᱱᱟ ᱛᱟᱭᱚᱢ ᱧᱮᱞ ᱞᱮᱠᱷᱟᱱ ᱟᱨᱦᱚᱸ ᱦᱚᱞᱟ ᱜᱮ ᱡᱟᱦᱟᱸ ᱫᱚ ᱠᱚᱝᱜᱨᱮᱥ ᱨᱮᱱ ᱢᱟᱨᱟᱝ ᱟᱹᱜᱩᱣᱟᱹᱱ, ᱩᱱᱤ ᱦᱚᱸ ᱨᱟᱡᱽᱡᱚᱥᱚᱵᱷᱟ, ᱯᱷᱚᱨᱢᱟᱨ ᱨᱟᱡᱽᱡᱚᱥᱚᱵᱷᱟ ᱥᱟᱝᱥᱚᱫ ᱮᱢ ᱮ ᱠᱷᱟᱱ, ᱩᱱᱤ ᱦᱚᱸ ᱠᱤᱱᱛᱩ ᱠᱚᱝᱜᱨᱮᱥ ᱯᱟᱨᱴᱤ ᱵᱟᱹᱜᱤᱣᱟᱫᱟ᱾ ᱛᱚᱵᱮ ᱱᱚᱣᱟ ᱠᱚ ᱤᱫᱤ ᱠᱟᱛᱮᱫ ᱠᱚᱝᱜᱨᱮᱥᱟᱜ ᱡᱟᱦᱟᱸ ᱢᱩᱞ ᱢᱩᱫᱽᱫᱟ ᱛᱟᱦᱮᱸ ᱠᱟᱱᱟ, ᱡᱟᱦᱟᱸ ᱠᱚ ᱤᱫᱤ ᱠᱟᱛᱮᱫ ᱠᱚᱝᱜᱨᱮᱥ ᱡᱟᱦᱟᱸ ᱟᱭᱟᱜ ᱞᱟᱹᱲᱦᱟᱹᱭ ᱮ ᱮᱛᱚᱦᱚᱵ ᱞᱮᱫᱼᱟ, ᱮᱢ ᱮ ᱠᱷᱟᱱ, ᱪᱮᱫᱟᱜ ᱥᱮ ᱠᱚᱝᱜᱨᱮᱥ ᱨᱮᱱ ᱡᱟᱦᱟᱸᱭ ᱱᱤᱛᱚᱜ ᱢᱟᱨᱟᱝ ᱟᱹᱜᱩᱣᱟᱹᱱ ᱢᱮᱱᱟᱭ ᱨᱟᱦᱩᱞ ᱜᱟᱱᱫᱷᱤ ᱪᱮᱛᱟᱱ ᱟᱭᱟᱜ ᱫᱚᱞ ᱠᱷᱚᱱ ᱩᱰᱩᱠ ᱠᱟᱛᱮ ᱩᱱᱤ ᱪᱮᱛᱟᱱ ᱨᱮ ᱠᱟᱛᱷᱟᱭ ᱛᱮᱨᱟᱝ ᱠᱟᱫᱟ, ᱵᱟᱝᱢᱟ ᱠᱚᱝᱜᱨᱮᱥ ᱯᱟᱨᱴᱤ ᱫᱚ ᱡᱟᱦᱟᱸ ᱢᱩᱞ ᱢᱚᱠᱥᱚᱫ ᱤᱫᱤ ᱠᱟᱛᱮ ᱛᱮᱭᱟᱨ ᱞᱮᱱᱟ, ᱚᱱᱟ ᱠᱷᱚᱱ ᱮᱴᱟᱜ ᱞᱮᱠᱟᱛᱮ ᱠᱟᱹᱢᱤᱭᱮᱫᱼᱟ ᱟᱨ ᱚᱱᱟ ᱨᱟᱦᱩᱞ ᱜᱟᱱᱫᱷᱤᱭᱟᱜ ᱱᱮᱛᱨᱤᱛᱵ ᱨᱮ᱾ ᱢᱮᱱᱠᱷᱟᱱ ᱠᱚᱝᱜᱨᱮᱥ ᱯᱟᱨᱴᱤ ᱱᱤᱛᱚᱜ ᱡᱟᱦᱟᱸ ᱵᱷᱟᱨᱚᱛ ᱫᱤᱥᱚᱢ ᱨᱮ ᱠᱮᱱᱫᱨᱤᱭᱚ ᱥᱚᱨᱠᱟᱨᱟᱜ ᱵᱤᱡᱮᱯᱤᱭᱟᱜ ᱥᱚᱨᱠᱟᱨ ᱢᱮᱱᱟᱜ ᱨᱮᱦᱚᱸ, ᱵᱤᱡᱮᱯᱤᱭᱟᱜ ᱥᱚᱨᱠᱟᱨ ᱨᱮ ᱡᱟᱦᱟᱸ ᱠᱚᱝᱜᱨᱮᱥ ᱯᱟᱨᱴᱤ ᱡᱟᱦᱟᱸ ᱚᱠᱟ ᱞᱮᱠᱟᱛᱮ ᱦᱚᱲ ᱠᱚᱣᱟᱜ ᱫᱤᱞ ᱫᱟᱲᱮ ᱡᱤᱛᱠᱟᱹᱨ ᱠᱟᱛᱮᱫ ᱟᱨᱦᱚᱸ ᱫᱚᱥᱟᱨ ᱫᱷᱟᱣ ᱥᱮ ᱟᱨᱦᱚᱸ ᱠᱷᱚᱢᱚᱛᱟ ᱨᱮ ᱦᱮᱡ ᱨᱩᱣᱟᱹᱲ ᱨᱮᱭᱟᱜ ᱠᱮᱱᱫᱨᱚ ᱨᱮ, ᱱᱚᱣᱟ ᱠᱚ ᱤᱫᱤ ᱠᱟᱛᱮᱫ ᱵᱟᱝ ᱠᱟᱹᱢᱤ ᱠᱟᱛᱮᱫ ᱮᱴᱟᱜ ᱮᱴᱟᱜ ᱠᱚ ᱠᱟᱹᱢᱤᱭᱮᱫᱼᱟ ᱟᱨ ᱱᱚᱣᱟ ᱠᱚ ᱠᱟᱹᱢᱤ ᱵᱟᱝ ᱠᱚ ᱠᱩᱥᱤᱭᱟᱜ ᱠᱟᱱᱟ ᱠᱚᱝᱜᱨᱮᱥ ᱨᱮᱱ ᱢᱟᱨᱮ ᱟᱹᱜᱩᱣᱟᱹᱱ ᱠᱚ᱾ ᱢᱤᱫ ᱠᱟᱛᱷᱟ ᱛᱮ ᱞᱟᱹᱭ ᱜᱟᱱᱚᱜᱼᱟ, ᱠᱚᱝᱜᱨᱮᱥ ᱨᱮᱱ ᱡᱟᱦᱟᱸ ᱛᱤᱱᱟᱹᱜ ᱢᱟᱨᱮ ᱟᱹᱜᱩᱣᱟᱹᱱ ᱠᱚ ᱢᱮᱱᱟᱜ ᱠᱚᱣᱟ, ᱱᱩᱠᱩ ᱠᱤᱱᱛᱩ ᱱᱟᱦᱟᱜ ᱚᱠᱛᱚ ᱨᱮ ᱥᱮ ᱱᱟᱦᱟᱜ ᱯᱚᱨᱤᱥᱛᱷᱤᱛᱤ ᱨᱮ ᱠᱚᱝᱜᱨᱮᱥ ᱨᱮᱭᱟᱜ ᱨᱟᱡᱽᱱᱤᱛᱤᱠ ᱡᱟᱦᱟᱸ ᱯᱚᱨᱤᱥᱛᱷᱤᱛᱤ ᱧᱮᱞᱚᱜ ᱠᱟᱱᱟ, ᱚᱱᱟ ᱨᱮ ᱠᱤᱱᱛᱩ ᱩᱱᱠᱩᱣᱟᱜ ᱩᱱᱟᱹᱜ ᱜᱟᱱ ᱢᱟᱹᱱ ᱫᱚ ᱵᱟᱝ ᱠᱚ ᱧᱟᱢᱮᱜᱼᱟ᱾ ᱟᱨ ᱚᱱᱟ ᱠᱷᱟᱹᱛᱤᱨ ᱠᱷᱟᱹᱛᱤᱨ ᱜᱮ ᱛᱮᱦᱮᱧ ᱠᱤᱱᱛᱩ ᱡᱟᱦᱟᱸ ᱠᱚᱝᱜᱨᱮᱥ ᱨᱮᱱ ᱜᱳᱞᱟᱢ ᱱᱚᱵᱤ ᱟᱡᱟᱫ ᱠᱷᱚᱱ ᱮᱛᱚᱦᱚᱵ ᱠᱟᱛᱮ ᱮᱢ ᱮ ᱠᱷᱟᱱ, ᱱᱩᱠᱤᱱ ᱠᱤᱱᱛᱩ ᱫᱚᱞ ᱠᱤᱱ ᱵᱟᱹᱜᱤ ᱟᱠᱟᱫᱟ᱾ ᱛᱚᱵᱮ ᱱᱤᱛᱚᱜ ᱡᱚᱛᱚ ᱠᱷᱚᱱ ᱢᱟᱲᱟᱝ ᱠᱟᱛᱷᱟ ᱠᱤᱱᱛᱩ ᱦᱤᱡᱩᱜ ᱠᱟᱱᱟ ᱜᱳᱞᱟᱢ ᱱᱚᱵᱤ ᱟᱡᱟᱫᱟᱜ ᱦᱟᱯᱮᱱ ᱫᱤᱱ ᱨᱮᱭᱟᱜ ᱛᱟᱲᱟᱢ ᱰᱟᱦᱟᱨ ᱨᱟᱡᱽᱱᱤᱛᱤᱠ ᱨᱮ ᱪᱮᱫ ᱦᱩᱭ ᱫᱟᱲᱮᱭᱟᱜᱼᱟ᱾ ᱪᱮᱫᱟᱜ ᱥᱮ ᱜᱳᱞᱟᱢ ᱱᱚᱵᱤ ᱟᱡᱟᱫ ᱱᱚᱝᱠᱟᱱ ᱢᱤᱫᱴᱟᱝ ᱡᱟᱭᱜᱟ ᱠᱷᱚᱱ ᱦᱮᱡ ᱟᱠᱟᱱᱟ, ᱡᱟᱦᱟᱸ ᱴᱚᱴᱷᱟ ᱫᱚ ᱢᱤᱫᱴᱟᱝ ᱤᱱᱴᱟᱨᱱᱮᱥᱱᱟᱞ ᱵᱚᱨᱰᱟᱨ ᱥᱟᱞᱟᱜ ᱡᱚᱯᱲᱟᱣ ᱢᱮᱱᱟᱜᱼᱟ, ᱡᱟᱦᱟᱸ ᱨᱮᱭᱟᱜ ᱵᱚᱨᱰᱟᱨ ᱯᱟᱠᱤᱥᱛᱟᱱ ᱥᱟᱞᱟᱜ ᱡᱚᱯᱲᱟᱣ ᱢᱮᱱᱟᱜᱼᱟ᱾ ᱱᱚᱝᱠᱟᱱ ᱢᱤᱫᱴᱟᱝ ᱵᱚᱨᱰᱟᱨ ᱠᱷᱚᱱ ᱢᱤᱫᱴᱟᱝ ᱠᱚᱝᱜᱨᱮᱥ ᱱᱮᱛᱟ ᱠᱤᱱᱛᱩ ᱨᱤᱡᱟᱭᱤᱱ ᱮ ᱮᱢ ᱟᱠᱟᱫᱼᱟ, ᱠᱚᱝᱜᱨᱮᱥ ᱯᱟᱨᱴᱤ ᱵᱟᱹᱜᱤᱣᱟᱫᱼᱟ᱾ ᱟᱨ ᱚᱱᱟ ᱡᱚᱢᱢᱩ ᱠᱟᱥᱢᱤᱨ ᱯᱚᱱᱚᱛ ᱨᱮ ᱧᱮᱞ ᱞᱮᱠᱷᱟᱱ 2023 ᱥᱮᱨᱢᱟ ᱨᱮᱭᱟᱜ ᱮᱛᱚᱦᱚᱵ ᱥᱮᱱ ᱜᱮ ᱠᱤᱱᱛᱩ ᱢᱮᱱᱟᱜᱼᱟ ᱵᱤᱫᱷᱟᱱ ᱥᱚᱵᱷᱟ ᱵᱟᱪᱷᱱᱟᱣ᱾ ᱟᱨ ᱚᱱᱟ ᱵᱤᱫᱷᱟᱱ ᱥᱚᱵᱷᱟ ᱵᱟᱪᱷᱱᱟᱣ ᱨᱮ ᱪᱮᱫ ᱵᱷᱩᱢᱤᱠᱟ ᱦᱩᱭᱩᱜᱼᱟ ᱜᱳᱞᱟᱢ ᱱᱚᱵᱤ ᱟᱡᱟᱫᱟᱜ? ᱪᱮᱫᱟᱜ ᱥᱮ ᱱᱤᱛᱚᱜ ᱵᱟᱝᱢᱟ ᱥᱩᱛᱨᱚ ᱞᱮᱠᱟᱛᱮ ᱡᱟᱦᱟᱸ ᱵᱟᱲᱟᱭ ᱧᱟᱢᱚᱜ ᱠᱟᱱᱟ, ᱜᱳᱞᱟᱢ ᱱᱚᱵᱤ ᱟᱡᱟᱫ ᱱᱟᱣᱟ ᱫᱚᱞ ᱦᱚᱸᱭ ᱛᱮᱭᱟᱨ ᱫᱟᱲᱮᱭᱟᱜᱼᱟ᱾ ᱡᱩᱫᱤ ᱱᱟᱣᱟ ᱫᱚᱞᱮ ᱛᱮᱭᱟᱨ ᱠᱮᱫ, ᱛᱟᱦᱚᱞᱮ ᱪᱮᱫ ᱩᱱᱤ ᱮᱠᱞᱟ ᱜᱮ ᱡᱚᱢᱢᱩ ᱠᱟᱥᱢᱤᱨ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱞᱟᱹᱲᱦᱟᱹᱭᱟ? ᱪᱮᱫᱟᱜ ᱥᱮ ᱡᱚᱢᱢᱩ ᱠᱟᱥᱢᱤᱨ ᱯᱚᱱᱚᱛ ᱨᱮ ᱵᱤᱫᱷᱟᱱ ᱥᱚᱵᱷᱟ ᱥᱤᱴ ᱧᱮᱞ ᱞᱮᱠᱷᱟᱱ 89 ᱜᱚᱴᱟᱝ ᱥᱤᱴ ᱢᱮᱱᱟᱜᱼᱟ᱾ ᱚᱱᱟ ᱥᱟᱱᱟᱢ ᱥᱤᱴ ᱨᱮ ᱟᱡ ᱨᱮᱱ ᱠᱮᱱᱰᱤᱰᱮᱴ ᱮ ᱛᱤᱸᱜᱩ ᱫᱟᱲᱮᱭᱟᱠᱚᱣᱟ ᱥᱮ ᱵᱟᱝ, ᱱᱚᱣᱟ ᱠᱤᱱᱛᱩ ᱢᱤᱫᱴᱟᱝ ᱠᱟᱛᱷᱟ ᱫᱚ ᱨᱟᱠᱟᱵᱚᱜ ᱠᱟᱱ ᱜᱮᱭᱟ᱾ ᱪᱮᱫᱟᱜ ᱥᱮ ᱱᱟᱣᱟ ᱯᱟᱨᱴᱤ ᱟᱨ ᱜᱚᱴᱟ ᱯᱚᱱᱚᱛ ᱨᱮ ᱟᱠᱚᱨᱮᱱ ᱠᱮᱱᱰᱤᱰᱮᱴ, ᱱᱟᱣᱟ ᱯᱟᱨᱴᱤ ᱨᱮᱱ ᱠᱮᱱᱰᱤᱰᱮᱴ ᱛᱤᱸᱜᱩ ᱠᱤᱱᱛᱩ ᱢᱤᱫᱴᱮᱱ ᱪᱟᱹᱴᱤ ᱠᱟᱹᱱᱤ ᱵᱮᱯᱟᱨ ᱫᱚ ᱵᱟᱝ ᱠᱟᱱᱟ᱾ ᱪᱮᱫᱟᱜ ᱥᱮ ᱱᱚᱣᱟ ᱨᱮᱭᱟᱜ ᱪᱤᱛᱟᱹᱨ ᱩᱱ ᱚᱠᱛᱚ ᱨᱮ ᱧᱮᱞ ᱞᱮᱱᱟ, ᱢᱮᱱᱫᱚ 2022 ᱨᱮᱭᱟᱜ ᱮᱛᱚᱦᱚᱵ ᱥᱮᱱ ᱡᱟᱦᱟᱸ ᱯᱟᱧᱡᱟᱵᱽ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱦᱩᱭ ᱞᱮᱱᱟ, ᱩᱱ ᱚᱠᱛᱚ ᱠᱤᱱᱛᱩ ᱴᱷᱤᱠ ᱛᱮᱦᱮᱧ ᱞᱮᱠᱟᱱ ᱚᱠᱛᱚ ᱨᱮ ᱡᱟᱦᱟᱸ ᱠᱚᱝᱜᱨᱮᱥ ᱯᱟᱨᱴᱤ ᱨᱮᱭᱟᱜ ᱪᱤᱛᱟᱹᱨ ᱧᱮᱞ ᱧᱟᱢᱚᱜ ᱠᱟᱱ ᱡᱚᱢᱢᱩ ᱠᱟᱥᱢᱤᱨ ᱤᱫᱤ ᱠᱟᱛᱮᱫ, ᱯᱟᱧᱡᱟᱵᱽ ᱯᱚᱱᱚᱛ ᱨᱮᱦᱚᱸ ᱴᱷᱤᱠ ᱚᱱᱠᱟ ᱚᱱᱟ ᱨᱮᱭᱟᱜ ᱪᱤᱛᱟᱹᱨ ᱧᱮᱞ ᱞᱮᱱᱟ, ᱡᱟᱦᱟᱸ ᱫᱚ ᱫᱚᱞ ᱨᱮᱭᱟᱜ ᱮᱯᱮᱨᱦᱮᱸᱰᱮᱡ ᱠᱷᱟᱹᱛᱤᱨ ᱯᱟᱧᱡᱟᱵᱽ ᱨᱮᱱ ᱥᱤᱨᱟᱹ ᱢᱚᱱᱛᱨᱤ ᱠᱮᱯᱴᱮᱱ ᱚᱢᱚᱨᱮᱱᱫᱚᱨ ᱥᱤᱝ ᱯᱟᱧᱡᱟᱵᱽ ᱯᱚᱱᱚᱛ ᱠᱚᱝᱜᱨᱮᱥ ᱨᱮᱱ ᱥᱚᱵᱷᱟᱯᱚᱛᱤ ᱱᱚᱵᱡᱚᱛ ᱥᱤᱝ ᱥᱤᱫᱽᱫᱩ ᱥᱟᱶᱛᱮ ᱵᱤᱨᱳᱫᱷ ᱠᱷᱟᱹᱛᱤᱨ, ᱟᱹᱠᱤᱱᱟᱜ ᱢᱚᱛᱚ ᱵᱤᱨᱳᱫᱷ ᱠᱷᱟᱹᱛᱤᱨ ᱥᱤᱨᱟᱹ ᱢᱚᱱᱛᱨᱤ ᱦᱩᱫᱟᱹ ᱠᱷᱚᱱ ᱨᱤᱡᱟᱭᱤᱱ ᱮᱢ ᱦᱩᱭ ᱞᱮᱱ ᱛᱟᱭᱟ ᱠᱮᱯᱴᱮᱱ ᱚᱢᱚᱨᱮᱱᱫᱚᱨ ᱥᱤᱝ᱾ ᱤᱱᱟᱹ ᱛᱟᱭᱚᱢ ᱜᱮ ᱠᱤᱱᱛᱩ ᱠᱮᱯᱴᱮᱱ ᱚᱢᱚᱨᱮᱱᱫᱚᱨ ᱥᱤᱝ ᱯᱟᱧᱡᱟᱵᱽ ᱵᱤᱫᱷᱟᱱ ᱥᱚᱵᱷᱟ ᱵᱟᱪᱷᱱᱟᱣ ᱨᱮᱭᱟᱜ ᱴᱷᱤᱠ ᱠᱚᱭᱮᱠ ᱢᱟᱥ ᱞᱟᱦᱟᱨᱮ ᱢᱤᱫᱴᱟᱝ ᱱᱟᱣᱟ ᱯᱟᱨᱴᱤ ᱛᱮᱭᱟᱨ ᱞᱮᱜᱼᱟ, ᱡᱟᱦᱟᱸ ᱫᱚ ᱯᱟᱧᱡᱟᱵᱽ ᱞᱳᱠᱚ ᱠᱚᱝᱜᱨᱮᱥ ᱧᱩᱛᱩᱢ ᱛᱮ᱾ ᱟᱨ ᱚᱱᱟ ᱵᱤᱡᱮᱯᱤ ᱥᱟᱞᱟᱜ ᱜᱟᱴᱵᱟᱱᱫᱷᱚᱱ ᱠᱟᱛᱮ ᱞᱟᱹᱲᱦᱟᱹᱭ ᱠᱟᱛᱮ ᱨᱮᱦᱚᱸ ᱠᱤᱱᱛᱩ ᱥᱤᱴ ᱫᱚ ᱵᱟᱝ ᱠᱚ ᱦᱟᱢᱮᱴ ᱫᱟᱲᱮ ᱟᱠᱟᱫᱟ᱾ ᱛᱚᱵᱮ ᱚᱱᱟ ᱪᱤᱛᱟᱹᱨ ᱜᱮ ᱯᱟᱞᱮᱱ ᱡᱚᱢᱢᱩ ᱠᱟᱥᱢᱤᱨ ᱯᱚᱱᱚᱛ ᱨᱮᱦᱚᱸ ᱧᱮᱞ ᱧᱟᱢᱚᱜᱼᱟ, ᱪᱮᱫᱟᱜ ᱥᱮ ᱡᱟᱦᱟᱸ ᱱᱤᱛᱚᱜ ᱟᱸᱡᱚᱢᱚᱜ ᱠᱟᱱ ᱥᱩᱛᱨᱚ ᱢᱩᱛᱟᱵᱮᱠ, ᱚᱱᱟ ᱦᱚᱛᱮᱡ ᱛᱮ ᱜᱳᱞᱟᱢ ᱱᱚᱵᱤ ᱟᱡᱟᱫ ᱵᱟᱝᱢᱟ ᱵᱤᱡᱮᱯᱤ ᱨᱮᱱ ᱢᱟᱨᱟᱝ ᱟᱹᱜᱩᱣᱟᱹᱱ ᱡᱮᱯᱤ ᱱᱟᱰᱰᱟ ᱟᱨ ᱦᱳᱢ ᱢᱤᱱᱤᱥᱴᱟᱨ ᱚᱢᱤᱛ ᱥᱟᱦ ᱥᱟᱞᱟᱜ ᱛᱮᱦᱚᱸᱭ ᱧᱟᱯᱟᱢ ᱟᱠᱟᱱᱟ ᱢᱮᱱᱛᱮ᱾ ᱛᱚᱵᱮ ᱚᱸᱰᱮ ᱠᱷᱚᱱ ᱟᱸᱡᱚᱢᱚᱜ ᱠᱟᱱᱟ ᱯᱟᱞᱮᱱ ᱵᱤᱡᱮᱯᱤ ᱨᱮᱦᱚᱸᱭ ᱪᱟᱞᱟᱣ ᱫᱟᱲᱮᱭᱟᱜᱼᱟ᱾ ᱛᱚᱵᱮ ᱩᱱᱤᱭᱟᱜ ᱱᱤᱛᱚᱜ ᱪᱮᱫ ᱦᱩᱭ ᱫᱟᱲᱮᱭᱟᱜᱼᱟ ᱛᱟᱲᱟᱢ ᱰᱟᱦᱟᱨ, ᱴᱷᱤᱠ ᱫᱷᱟᱹᱵᱤᱡ ᱛᱮ ᱵᱟᱝᱜᱮ ᱵᱩᱡᱷᱟᱹᱣ ᱧᱟᱢᱚᱜ ᱠᱟᱱᱟ᱾ ᱢᱤᱫ ᱢᱟ ᱡᱟᱦᱟᱸ ᱨᱟᱡᱽᱱᱤᱛᱤᱠ ᱨᱮ ᱡᱟᱦᱟᱸ ᱟᱵᱷᱟᱥ ᱧᱟᱢᱚᱜ ᱠᱟᱱ, ᱢᱤᱫ ᱢᱟ ᱵᱤᱡᱮᱯᱤ ᱨᱮ ᱪᱟᱞᱟᱜ ᱨᱮᱭᱟᱜ ᱰᱟᱦᱟᱨ ᱟᱨ ᱫᱚᱥᱟᱨ ᱫᱚ ᱱᱟᱣᱟ ᱯᱟᱨᱴᱤ ᱛᱮᱭᱟᱨ ᱠᱟᱛᱮ ᱡᱚᱢᱢᱩ ᱠᱟᱥᱢᱤᱨ ᱵᱤᱫᱷᱟᱱ ᱥᱚᱵᱷᱟ ᱵᱟᱪᱷᱱᱟᱣ ᱨᱮ ᱞᱟᱹᱲᱦᱟᱹᱭ᱾ ᱛᱚᱵᱮ ᱡᱚᱢᱢᱩ ᱠᱟᱥᱢᱤᱨ ᱵᱤᱫᱷᱟᱱ ᱥᱚᱵᱷᱟ ᱵᱟᱪᱷᱱᱟᱣ ᱨᱮ ᱡᱩᱫᱤ ᱱᱟᱣᱟ ᱯᱟᱨᱴᱤ ᱛᱮᱭᱟᱨ ᱠᱟᱛᱮ ᱞᱟᱹᱲᱦᱟᱹᱭᱮᱱ ᱥᱮ ᱵᱟᱪᱷᱱᱟᱣ ᱨᱮ ᱫᱟᱣ ᱦᱟᱢᱮᱴ ᱠᱮᱫ, ᱱᱚᱣᱟ ᱛᱟᱭᱚᱢ ᱦᱚᱸ ᱡᱩᱫᱤ ᱟᱡ ᱠᱷᱚᱢᱚᱛᱟ ᱨᱮ ᱡᱩᱫᱤ ᱵᱟᱝ ᱮ ᱦᱮᱡ ᱞᱮᱱᱠᱷᱟᱱ, ᱚᱱᱟ ᱛᱟᱭᱚᱢ ᱦᱚᱸ ᱯᱟᱞᱮᱱ ᱵᱤᱡᱮᱯᱤ ᱨᱮ ᱟᱡ ᱟᱭᱟᱜ ᱫᱚᱞᱮ ᱵᱤᱞᱟᱹᱭ ᱫᱟᱲᱮᱭᱟᱛᱟᱭᱟ, ᱱᱚᱝᱠᱟ ᱢᱤᱫᱴᱟᱝ ᱟᱭᱩᱢᱟᱹᱱ ᱧᱟᱢᱚᱜ ᱠᱟᱱᱟ᱾ ᱠᱟᱹᱱᱩ᱾ ᱮᱠᱟᱞ ᱛᱮᱜᱮ, ᱮᱠᱟᱞ ᱛᱮᱜᱮ ᱵᱟᱵᱩᱞ᱾ ᱟᱨᱚ ᱡᱩᱫᱤ ᱠᱚᱝᱜᱨᱮᱥ ᱟᱜ ᱠᱟᱛᱷᱟ ᱜᱮ ᱡᱩᱫᱤᱧ ᱞᱟᱹᱭᱟ, ᱠᱚᱝᱜᱨᱮᱥ ᱢᱤᱫ ᱚᱠᱛᱚ ᱱᱚᱣᱟ ᱫᱤᱥᱚᱢ ᱨᱮ ᱜᱚᱴᱟ ᱯᱚᱱᱚᱛ ᱨᱮᱜᱮ ᱠᱚᱝᱜᱨᱮᱥ ᱠᱚ ᱛᱟᱦᱮᱸ ᱠᱟᱱᱟ, ᱢᱮᱱᱠᱷᱟᱱ ᱱᱤᱛ ᱢᱤᱫᱴᱤᱡ ᱢᱤᱫᱴᱤᱡ ᱯᱚᱱᱚᱛ ᱠᱷᱚᱱ ᱠᱚ ᱚᱪᱚᱜ ᱠᱟᱱᱟ ᱠᱚ ᱠᱚᱝᱜᱨᱮᱥ᱾ ᱮᱱᱠᱷᱟᱱ ᱵᱟᱵᱩᱞ, ᱪᱮᱫ ᱞᱟᱹᱭ ᱜᱟᱱᱚᱜᱼᱟ, ᱱᱚᱛᱮ ᱟᱢ ᱟᱫᱢᱤ ᱯᱟᱨᱴᱤ ᱦᱚᱸᱠᱚ ᱨᱟᱠᱟᱵ ᱦᱤᱡᱩᱜ ᱠᱟᱱᱟ, ᱠᱤᱱᱛᱩ ᱛᱟᱦᱚᱞᱮ ᱠᱤ ᱞᱟᱹᱭ ᱜᱟᱱᱚᱜᱼᱟ ᱱᱤᱭᱟᱹ ᱞᱳᱠᱥᱚᱵᱷᱟ ᱵᱟᱪᱷᱱᱟᱣ ᱨᱮ ᱠᱚᱝᱜᱨᱮᱥ ᱟᱜ ᱡᱟᱭᱜᱟ ᱟᱢ ᱟᱫᱢᱤ ᱯᱟᱨᱴᱤ ᱠᱚ ᱦᱟᱛᱟᱣ ᱫᱟᱲᱮᱭᱟᱜᱼᱟ? ᱦᱮᱸ, ᱮᱠᱟᱞ ᱜᱮ ᱠᱟᱹᱱᱩ᱾ ᱡᱟᱦᱟᱸ ᱫᱚ ᱠᱚᱝᱜᱨᱮᱥ ᱨᱮᱱ ᱡᱟᱦᱟᱸ ᱛᱤᱱᱟᱹᱜ ᱟᱹᱜᱩᱣᱟᱹᱱ ᱜᱮ ᱱᱤᱛᱚᱜ ᱫᱚᱞ ᱠᱚ ᱵᱟᱹᱜᱤ ᱟᱠᱟᱫ, ᱠᱚᱝᱜᱨᱮᱥ ᱯᱟᱨᱴᱤ ᱠᱚ ᱵᱟᱹᱜᱤ ᱟᱠᱟᱫ, ᱡᱟᱦᱟᱸ ᱫᱚ ᱠᱤᱪᱷᱩ ᱫᱤᱱ ᱢᱟᱲᱟᱝ ᱥᱮᱫ ᱡᱩᱫᱤᱢ ᱪᱟᱞᱟᱣ ᱞᱮᱱᱠᱷᱟᱱ, ᱡᱟᱦᱟᱸ ᱫᱚ ᱠᱚᱯᱤᱞ ᱥᱤᱵᱵᱟᱞ ᱡᱟᱦᱟᱸ ᱚᱠᱛᱚ ᱠᱚᱝᱜᱨᱮᱥ ᱯᱟᱨᱴᱤ ᱵᱟᱹᱜᱤ ᱞᱮᱜᱼᱟ, ᱢᱮᱱᱫᱚ ᱩᱛᱛᱚᱨ ᱯᱨᱚᱫᱮᱥ ᱨᱮᱭᱟᱜ ᱵᱤᱫᱷᱟᱱ ᱥᱚᱵᱷᱟ ᱵᱟᱪᱷᱱᱟᱣ ᱯᱚᱨᱮ ᱯᱚᱨᱮ ᱜᱮ ᱠᱟᱯᱤᱞ ᱥᱤᱵᱵᱟᱞ, ᱡᱟᱦᱟᱸ ᱫᱚ ᱥᱚᱢᱟᱡᱽᱵᱟᱫᱤ ᱯᱟᱨᱴᱤ ᱠᱷᱚᱱ ᱱᱤᱛᱚᱜ ᱨᱟᱡᱽᱡᱚ ᱥᱚᱵᱷᱟ ᱨᱮ ᱥᱟᱝᱥᱚᱫ ᱢᱮᱱᱟᱭᱟ, ᱟᱨ ᱚᱱᱟ ᱵᱟᱹᱜᱤ ᱢᱟᱲᱟᱝ ᱨᱮᱦᱚᱸ ᱩᱱᱤ ᱦᱚᱸ ᱠᱤᱱᱛᱩ ᱴᱷᱤᱠ ᱮᱠᱤ ᱚᱵᱷᱤᱡᱳᱜᱽ ᱜᱮ ᱨᱟᱠᱟᱵ ᱞᱮᱜᱼᱟ᱾ ᱛᱤᱦᱤᱧ ᱡᱟᱦᱟᱸ ᱮᱢ ᱮ ᱠᱷᱟᱱ ᱠᱚᱝᱜᱨᱮᱥ ᱨᱮᱱ ᱟᱹᱜᱩᱣᱟᱹᱱ ᱨᱟᱦᱩᱞ ᱜᱟᱱᱫᱷᱤ ᱪᱮᱛᱟᱱ ᱨᱮ ᱡᱟᱦᱟᱸ ᱚᱵᱷᱤᱡᱳᱜᱽ ᱮ ᱨᱟᱠᱟᱵ ᱟᱠᱟᱫ, ᱴᱷᱤᱠ ᱚᱱᱟ ᱚᱵᱷᱤᱡᱳᱜᱽ ᱜᱮ ᱩᱱᱤᱭᱟᱜ ᱦᱚᱸ ᱛᱟᱦᱮᱸ ᱠᱟᱱᱟ, ᱵᱟᱝᱢᱟ ᱠᱚᱝᱜᱨᱮᱥ ᱯᱟᱨᱴᱤ ᱫᱚ ᱱᱤᱛᱚᱜ ᱯᱚᱨᱤᱵᱟᱨ ᱛᱟᱱᱛᱨᱤᱠ ᱦᱚᱛᱮᱡ ᱛᱮ ᱪᱟᱞᱟᱜ ᱠᱟᱱᱟ, ᱯᱚᱨᱤᱵᱟᱨ ᱵᱟᱫ ᱪᱟᱞᱟᱜ ᱠᱟᱱᱟ ᱠᱚᱝᱜᱨᱮᱥ ᱯᱟᱨᱴᱤ ᱨᱮ᱾ ᱜᱟᱱᱫᱷᱤ ᱯᱚᱨᱤᱵᱟᱨ ᱵᱟᱫ ᱠᱟᱛᱮᱫ ᱮᱴᱟᱜ ᱚᱠᱚᱭ ᱞᱤᱰᱟᱨ ᱦᱚᱸ ᱢᱟᱨᱟᱝ ᱫᱟᱭᱵᱷᱟᱨ ᱵᱟᱝ ᱠᱚ ᱮᱢᱟᱣᱟᱠᱚ ᱠᱟᱱᱟ᱾ ᱛᱚᱵᱮ ᱱᱚᱝᱠᱟ ᱡᱩᱫᱤ ᱦᱟᱯᱮᱱ ᱫᱤᱱ ᱨᱮ ᱪᱟᱞᱟᱣ ᱞᱮᱱᱠᱷᱟᱱ, ᱱᱤᱛᱚᱜ ᱡᱟᱦᱟᱸ ᱠᱚᱝᱜᱨᱮᱥᱟᱜ ᱠᱷᱚᱢᱚᱛᱟ ᱠᱤᱱᱛᱩ ᱢᱤᱫ ᱚᱠᱛᱚ ᱟᱹᱰᱤ ᱜᱚᱴᱟ ᱵᱷᱟᱨᱚᱛ ᱫᱤᱥᱚᱢ ᱨᱮ ᱫᱟᱵᱫᱟᱵᱟ ᱛᱟᱦᱮᱸ ᱠᱟᱱᱟ, ᱡᱟᱦᱟᱸ ᱫᱚ ᱠᱮᱱᱫᱨᱚ ᱨᱮ ᱩᱱᱠᱩᱣᱟᱜ ᱠᱷᱚᱢᱚᱛᱟ ᱦᱚᱸ ᱛᱟᱦᱮᱸ ᱠᱟᱱᱟ᱾ ᱛᱚᱵᱮ ᱩᱱ ᱚᱠᱛᱚ ᱨᱮ ᱧᱮᱞ ᱞᱮᱱᱟ ᱟᱹᱰᱤ ᱜᱟᱱ ᱯᱚᱱᱚᱛ ᱨᱮᱜᱮ ᱠᱚᱝᱜᱨᱮᱥᱟᱜ, ᱡᱟᱦᱟᱸ ᱫᱚ ᱱᱚᱨᱛᱷ ᱤᱥᱴ ᱨᱮᱭᱟᱜ ᱡᱟᱦᱟᱸ ᱛᱤᱱᱟᱹᱜ ᱦᱩᱰᱤᱧ ᱦᱩᱰᱤᱧ ᱯᱚᱱᱚᱛ ᱢᱮᱱᱟᱜᱼᱟ, ᱚᱱᱟ ᱠᱚ ᱯᱚᱱᱚᱛ ᱠᱷᱚᱱ ᱮᱛᱚᱦᱚᱵ ᱠᱟᱛᱮᱫ ᱥᱟᱣᱩᱛᱷ ᱥᱮᱫ ᱟᱹᱰᱤ ᱜᱟᱱ ᱯᱚᱱᱚᱛ ᱥᱟᱶᱛᱮ ᱡᱟᱦᱟᱸ ᱫᱤᱞᱞᱤ ᱯᱚᱱᱚᱛ ᱨᱮᱦᱚᱸ ᱩᱱᱠᱩᱣᱟᱜ ᱠᱤᱱᱛᱩ ᱢᱤᱫ ᱚᱠᱛᱚ ᱨᱮ ᱵᱷᱟᱞᱚ ᱯᱨᱚᱵᱷᱟᱵᱽ ᱛᱟᱦᱮᱸ ᱠᱟᱱ ᱛᱟᱠᱚᱣᱟ᱾ ᱛᱚᱵᱮ ᱡᱟᱦᱟᱸ ᱟᱢ ᱟᱫᱢᱤ ᱯᱟᱨᱴᱤ ᱦᱮᱡ ᱛᱟᱭᱚᱢ ᱜᱮ ᱫᱤᱞᱞᱤ ᱨᱮᱭᱟᱜ ᱠᱷᱚᱢᱚᱛᱟ ᱱᱤᱛᱚᱜ ᱟᱢ ᱟᱫᱢᱤ ᱯᱟᱨᱴᱤ ᱴᱷᱮᱱ ᱪᱟᱞᱟᱣ ᱟᱠᱟᱱᱟ᱾ ᱛᱚᱵᱮ ᱚᱱᱟ ᱡᱟᱭᱜᱟ, ᱡᱟᱦᱟᱸ ᱫᱚ ᱠᱚᱝᱜᱨᱮᱥᱟᱜ ᱡᱟᱭᱜᱟ, ᱱᱤᱛᱚᱜ ᱟᱢ ᱟᱫᱢᱤ ᱯᱟᱨᱴᱤ ᱠᱚ ᱦᱟᱛᱟᱣ ᱫᱟᱲᱮᱭᱟᱜᱼᱟ ᱥᱮ ᱵᱟᱝ, ᱱᱚᱣᱟ ᱠᱤᱱᱛᱩ ᱧᱮᱞ ᱨᱮᱭᱟᱜ᱾ ᱪᱮᱫᱟᱜ ᱥᱮ ᱜᱳᱞᱟᱢ ᱱᱚᱵᱤ ᱟᱡᱟᱫ ᱥᱮ ᱠᱮᱯᱴᱮᱱ ᱚᱢᱚᱨᱮᱱᱫᱚᱨ ᱥᱤᱝ ᱡᱟᱦᱟᱸ ᱚᱠᱛᱚ ᱫᱚᱞᱮ ᱵᱟᱹᱜᱤ ᱞᱮᱜᱼᱟ, ᱠᱮᱯᱴᱮᱱ ᱚᱢᱚᱨᱮᱱᱫᱚᱨ ᱥᱤᱝ ᱦᱚᱸ ᱡᱟᱦᱟᱸ ᱚᱠᱛᱚ ᱫᱚᱞ ᱵᱟᱹᱜᱤ ᱚᱠᱛᱚ ᱢᱚᱬᱮ ᱯᱮᱡᱽ ᱨᱮᱭᱟᱜ, ᱢᱚᱬᱮ ᱜᱚᱴᱟᱝ ᱯᱮᱡᱽ ᱨᱮᱭᱟᱜ ᱢᱤᱫᱴᱟᱝ ᱪᱤᱴᱷᱤ ᱥᱟᱠᱟᱢ ᱠᱚᱝᱜᱨᱮᱥ ᱨᱮᱱ ᱤᱱᱴᱨᱤᱢ ᱥᱚᱵᱷᱟᱯᱚᱛᱤ ᱡᱟᱦᱟᱸ ᱫᱚ ᱥᱳᱱᱤᱭᱟ ᱜᱟᱱᱫᱷᱤ ᱴᱷᱮᱱᱮ ᱫᱟᱹᱵᱤ ᱥᱟᱠᱟᱢ ᱟᱭᱟᱜ ᱠᱩᱞ ᱞᱮᱜᱼᱟ᱾ ᱟᱨ ᱚᱱᱟᱨᱮ ᱟᱹᱰᱤᱜᱟᱱ ᱚᱵᱷᱤᱡᱳᱜᱽ ᱨᱮᱭᱟᱜ ᱠᱟᱛᱷᱟ ᱛᱟᱦᱮᱸ ᱠᱟᱱᱟ ᱨᱟᱦᱩᱞ ᱜᱟᱱᱫᱷᱤ ᱤᱫᱤ ᱠᱟᱛᱮᱫ᱾ ᱴᱷᱤᱠ ᱮᱢ ᱮ ᱠᱷᱟᱱ ᱥᱮ ᱜᱳᱞᱟᱢ ᱱᱚᱵᱤ ᱟᱡᱟᱫ ᱦᱚᱸ ᱯᱮ ᱯᱟᱛᱟ ᱨᱮᱭᱟᱜ ᱚᱵᱷᱤᱡᱳᱜᱽ ᱮ ᱠᱩᱞ ᱟᱠᱟᱫᱼᱟ ᱥᱮ ᱟᱭᱟᱜ ᱨᱤᱡᱟᱭᱤᱱ ᱥᱟᱠᱟᱢ ᱨᱮ ᱚᱱᱟᱭ ᱥᱮᱞᱮᱫ ᱟᱠᱟᱫᱼᱟ, ᱟᱹᱰᱤᱜᱟᱱ ᱚᱵᱷᱤᱡᱳᱜᱽ ᱨᱮᱭᱟᱜ ᱠᱟᱛᱷᱟ ᱨᱟᱦᱩᱞ ᱜᱟᱱᱫᱷᱤ ᱪᱮᱛᱟᱱ ᱨᱮ᱾ ᱛᱚᱵᱮ ᱱᱤᱛᱚᱜ ᱡᱟᱦᱟᱸ ᱧᱮᱞ ᱞᱮᱠᱷᱟᱱ, ᱱᱚᱣᱟ ᱥᱮᱨᱢᱟ ᱨᱮᱭᱟᱜ ᱜᱮ ᱮᱛᱚᱦᱚᱵ ᱥᱮᱱ, ᱱᱚᱣᱟ ᱥᱮᱨᱢᱟ ᱨᱮᱭᱟᱜ ᱜᱮ ᱡᱟᱦᱟᱸ ᱢᱩᱪᱟᱹᱫ ᱥᱮᱱ, ᱡᱟᱦᱟᱸ ᱫᱚ ᱜᱩᱡᱽᱨᱟᱴ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱢᱮᱱᱟᱜᱼᱟ᱾ ᱟᱨ ᱜᱩᱡᱽᱨᱟᱴ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱨᱮ ᱱᱤᱛᱚᱜ ᱥᱟᱥᱚᱱ ᱠᱷᱚᱢᱚᱛᱟ ᱨᱮ ᱢᱮᱱᱟᱜ ᱠᱚᱣᱟ ᱵᱤᱡᱮᱯᱤ ᱨᱟᱡᱽᱟᱹᱨᱤ ᱫᱚᱞ᱾ ᱟᱨ ᱚᱸᱰᱮ ᱡᱩᱫᱤ ᱧᱮᱞ ᱞᱮᱠᱷᱟᱱ ᱱᱤᱛᱚᱜ ᱟᱢ ᱟᱫᱢᱤ ᱯᱟᱨᱴᱤ ᱯᱨᱚᱪᱟᱨ ᱨᱮᱭᱟᱜ ᱫᱨᱤᱥᱴᱤᱵᱷᱚᱝᱜᱤ ᱡᱩᱫᱤᱢ ᱧᱮᱞ ᱞᱮᱠᱷᱟᱱ, ᱛᱟᱦᱚᱞᱮ ᱡᱚᱛᱚ ᱠᱷᱚᱱ ᱢᱟᱲᱟᱝ ᱨᱮ ᱟᱢ ᱟᱫᱢᱤ ᱯᱟᱨᱴᱤᱭᱟᱜ ᱯᱨᱚᱪᱟᱨ ᱨᱮᱭᱟᱜ ᱠᱟᱹᱢᱤ ᱦᱚᱨᱟ ᱪᱟᱞᱟᱜ ᱠᱟᱱᱟ᱾ ᱥᱟᱶᱛᱮ ᱟᱹᱰᱤᱜᱟᱱ ᱯᱨᱚᱛᱤᱥᱨᱩᱛᱤ ᱦᱚᱸᱠᱚ ᱞᱟᱹᱭ ᱠᱟᱜᱼᱟ, ᱪᱮᱫᱟᱜ ᱥᱮ ᱜᱩᱡᱽᱨᱟᱴ ᱯᱚᱱᱚᱛ ᱨᱮ ᱟᱹᱫᱤᱵᱟᱹᱥᱤᱭᱟᱜ ᱥᱤᱴ ᱟᱹᱰᱤᱜᱟᱱ ᱢᱮᱱᱟᱜᱼᱟ, 20ᱴᱤ ᱠᱷᱚᱱ ᱦᱚᱸ ᱵᱟᱹᱲᱛᱤ ᱟᱹᱫᱤᱵᱟᱹᱥᱤ ᱨᱤᱡᱟᱨᱵᱷ ᱥᱤᱴ ᱢᱮᱱᱟᱜᱼᱟ ᱵᱤᱫᱷᱟᱱ ᱥᱚᱵᱷᱟ ᱨᱮ ᱡᱩᱫᱤᱢ ᱧᱮᱞ ᱞᱮᱠᱷᱟᱱ᱾ ᱟᱨ ᱚᱱᱟ ᱠᱚ ᱥᱤᱴ ᱧᱮᱞ ᱠᱟᱛᱮᱫ ᱜᱮ, ᱚᱱᱟ ᱠᱚᱣᱟᱜ ᱢᱤᱫᱴᱟᱝ ᱨᱟᱡᱽᱱᱤᱛᱤ ᱨᱮᱭᱟᱜ ᱞᱮᱠᱷᱟ ᱧᱮᱞ ᱠᱟᱛᱮᱫ ᱜᱮ ᱟᱢ ᱟᱫᱢᱤ ᱯᱟᱨᱴᱤ ᱨᱮᱱ ᱚᱞ ᱤᱱᱰᱤᱭᱟ ᱱᱮᱥᱱᱟᱞ ᱡᱟᱦᱟᱸ ᱫᱚ ᱢᱤᱫᱴᱟᱝ ᱨᱟᱡᱽᱱᱤᱛᱤ ᱨᱮᱭᱟᱜ ᱡᱟᱦᱟᱸ ᱡᱟᱹᱛᱤᱭᱟᱹᱨᱤ ᱞᱟᱹᱲᱦᱟᱹᱭ ᱠᱟᱱ, ᱚᱱᱟᱨᱮ ᱠᱤᱱᱛᱩ ᱢᱟᱨᱟᱝ ᱵᱷᱩᱢᱤᱠᱟ ᱞᱮᱠᱟᱛᱮ ᱨᱟᱠᱟᱵ ᱦᱤᱡᱩᱜ ᱠᱟᱱᱟ᱾ ᱟᱨ ᱜᱩᱡᱽᱨᱟᱴ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱟᱹᱰᱤᱜᱟᱱ ᱯᱨᱚᱛᱤᱥᱨᱩᱛᱤ ᱦᱚᱸ ᱟᱹᱫᱤᱵᱟᱹᱥᱤ ᱠᱚ ᱞᱟᱹᱜᱤᱫ ᱮ ᱮᱢ ᱟᱠᱟᱫᱟ᱾ ᱡᱩᱫᱤ ᱚᱸᱰᱮ ᱠᱷᱚᱢᱚᱛᱟ ᱨᱮ ᱦᱮᱡ ᱞᱮᱱᱠᱷᱟᱱ, ᱛᱟᱦᱚᱞᱮ ᱟᱹᱫᱤᱵᱟᱹᱥᱤ ᱠᱚᱣᱟᱜ ᱡᱟᱦᱟᱸ ᱯᱮᱥᱟ ᱠᱟᱹᱱᱩᱱ ᱢᱮᱱᱟᱜᱼᱟ, ᱚᱱᱟ ᱠᱟᱹᱱᱩᱱ ᱞᱟᱹᱜᱩ ᱨᱮᱭᱟᱜ ᱠᱟᱛᱷᱟᱭ ᱞᱟᱹᱭ ᱠᱟᱜᱼᱟ᱾ ᱛᱚᱵᱮ ᱱᱤᱛᱚᱜ ᱧᱮᱞ ᱨᱮᱭᱟᱜ ᱠᱚᱝᱜᱨᱮᱥ ᱯᱟᱨᱴᱤᱭᱟᱜ ᱵᱷᱚᱵᱤᱥᱥᱚᱛ ᱥᱮ ᱪᱮᱫ ᱦᱩᱭ ᱫᱟᱲᱮᱭᱟᱜᱼᱟ, ᱠᱚᱝᱜᱨᱮᱥ ᱯᱟᱨᱴᱤ ᱪᱮᱠᱟᱛᱮᱠᱚ ᱨᱩᱣᱟᱹᱲ ᱫᱟᱲᱮᱭᱟᱜᱼᱟ ᱟᱠᱚᱣᱟᱜ ᱠᱷᱚᱢᱚᱛᱟ ᱨᱮ, ᱱᱚᱣᱟ ᱠᱤᱱᱛᱩ ᱧᱮᱞ ᱨᱮᱭᱟᱜ᱾ ᱛᱚᱵᱮ ᱡᱚᱛᱚ ᱠᱷᱚᱱ ᱱᱚᱡᱚᱨ ᱫᱚ ᱛᱟᱦᱮᱱ ᱠᱟᱱᱟ ᱠᱟᱥᱢᱤᱨ ᱤᱫᱤ ᱠᱟᱛᱮᱫ ᱜᱮ᱾ ᱠᱟᱹᱱᱩ᱾ ᱮᱠᱟᱞ ᱛᱮᱜᱮ, ᱮᱠᱟᱞ ᱛᱮᱜᱮ, ᱚᱱᱛᱮ ᱦᱚᱸ ᱛᱟᱦᱮᱱᱟ, ᱠᱚᱝᱜᱨᱮᱥ ᱦᱚᱸᱠᱚ ᱠᱚᱢ ᱦᱤᱡᱩᱜ ᱠᱟᱱᱟ ᱠᱚ, ᱟᱨ ᱱᱚᱛᱮ ᱟᱢ ᱟᱫᱢᱤ ᱯᱟᱨᱴᱤ ᱦᱚᱸ ᱵᱷᱟᱜᱮ ᱵᱷᱟᱜᱮ ᱯᱨᱚᱛᱤᱥᱨᱩᱛᱤ ᱠᱚ ᱮᱢ ᱫᱟᱠᱚ, ᱵᱷᱟᱜᱮ ᱵᱷᱟᱜᱮ ᱠᱚ ᱠᱟᱹᱢᱤ ᱤᱫᱤᱭ ᱫᱟᱠᱚ᱾ ᱚᱱᱟ ᱞᱟᱦᱟ ᱢᱤᱫᱴᱟᱝ ᱵᱚᱱ ᱧᱮᱞ ᱞᱮᱜᱮ, ᱢᱤᱫ ᱵᱟᱭᱤᱴ ᱵᱚᱱ ᱧᱮᱞ ᱞᱮᱜᱮ᱾ आज़ाद साहब कांग्रेस पार्टी के बहुत ही वरिष्ठ नेता थे और कांग्रेस पार्टी के अंदर और प्रशासन में, देश के अंदर, प्रदेश के अंदर कांग्रेस पार्टी के माध्यम से उन्होंने बहुत सारे महत्वपूर्ण पदों को सुशोभित भी किया। लेकिन ये बड़े अत्यंत दुख की बात है कि एक ऐसे समय में जब कांग्रेस पार्टी राहुल गांधी जी के नेतृत्व में, हमारी अध्यक्षा श्रीमती सोनिया गांधी जी के नेतृत्व में पूरे की पूरी कांग्रेस पार्टी के कार्यकर्ता, संगठन सड़क के ऊपर महंगाई, बेरोजगारी और ध्रुवीकरण के खिलाफ लड़ाई लड़ रहे हैं। हम लोगों ने 4 सितंबर को महंगाई पर हल्ला बोल की राष्ट्रीय रैली हम लोगों ने दिल्ली में रामलीला मैदान में रखा है और 7 सितंबर को भारत जोड़ो यात्रा, जो कि महंगाई, बेरोजगारी और ध्रुवीकरण के खिलाफ, भाजपा के खिलाफ सीधी सीधी लड़ाई है। हम लोगों ने 29 तारीख को 22 प्रेस कॉन्फ्रेंस पूरे के पूरे देश में रखे हैं। 5 सितंबर को 32 प्रेस कॉन्फ्रेंसेस पूरे देश में इसके लिए रखे हैं। दुख की बात यह है, अत्यंत दुख की बात यह है कि गुलाम नबी आज़ाद साहब ने ऐसे समय में कांग्रेस को छोड़ने का और इस लड़ाई के अंदर साथ छोड़ने का फैसला किया है। हम ये उम्मीद करते थे कि ये लड़ाई जो जनता के मुद्दों के लिए हम लड़ रहे हैं, महंगाई के मुद्दों के लिए लड़ रहे हैं, बेरोजगारी के मुद्दों के लिए लड़ रहे हैं, ध्रुवीकरण के खिलाफ लड़ रहे हैं और कांग्रेस पार्टी सबसे प्रमुख विपक्षी पार्टी होने के नाते लड़ रही है। राहुल गांधी जी सबसे मुखर नेता अगर कोई पूरे देश में है जो विपक्ष की आवाज, तो ऐसे समय में हम ये उम्मीद करते थे कि जैसे वरिष्ठ नेता कांग्रेस के कार्यकर्ताओं के साथ मिलकर के विपक्ष की आवाज और जनता की आवाज को अपना बल देते। दुख की बात यह है कि वो इस आवाज के अंदर अपना हिस्सा नहीं बनना चाह रहे। ये बड़े दुख की बात है। ᱠᱟᱛᱷᱟ ᱵᱚᱱ ᱟᱸᱡᱚᱢ ᱠᱮᱫᱟ ᱚᱡᱚᱭ ᱢᱟᱠᱮᱱᱟᱜ, ᱡᱟᱦᱟᱸᱭ ᱫᱤᱞᱞᱤ ᱨᱮᱱ ᱥᱤᱱᱤᱭᱟᱨ ᱠᱚᱝᱜᱨᱮᱥ ᱞᱤᱰᱟᱨ ᱠᱟᱱᱟᱭ, ᱩᱱᱤ ᱦᱚᱸ CM candidate ᱛᱟᱦᱮᱸ ᱠᱟᱱᱟᱭ ᱫᱤᱞᱞᱤ ᱨᱮ, ᱢᱮᱱᱠᱷᱟᱱ ᱩᱱᱤ ᱦᱚᱸ ᱦᱟᱨᱟᱣ ᱦᱚᱪᱚ ᱟᱠᱟᱱᱟᱭ ᱟᱢ ᱟᱫᱢᱤ ᱯᱟᱨᱴᱤ ᱴᱷᱮᱱ᱾ ᱟᱨ ᱤᱧ ᱥᱟᱞᱟᱜ ᱱᱤᱛ ᱡᱚᱯᱲᱟᱣ ᱢᱮᱱᱟᱜ ᱠᱟᱫᱮ ᱜᱮᱭᱟ ᱯᱟᱯᱩᱞ, ᱤᱧ ᱥᱟᱞᱟᱜ ᱢᱮᱱᱟᱜ ᱠᱟᱫᱮ ᱜᱮᱭᱟ᱾ ᱯᱟᱯᱩᱞ, ᱡᱟᱦᱟᱸ ᱞᱮᱠᱟ ᱱᱩᱠᱩ ᱟᱢ ᱟᱫᱢᱤ ᱯᱟᱨᱴᱤ ᱠᱚ ᱨᱟᱠᱟᱵ ᱦᱤᱡᱩᱜ ᱠᱟᱱᱟ, ᱱᱚᱛᱮ ᱠᱚᱝᱜᱨᱮᱥ ᱦᱚᱸᱠᱚ ᱠᱚᱢ ᱦᱤᱡᱩᱜ ᱠᱟᱱᱟ, BJP ᱟᱜ ᱠᱟᱛᱷᱟ ᱡᱩᱫᱤᱧ ᱞᱟᱹᱭᱟ, BJP ᱪᱤᱠᱟᱹᱛᱮ ᱵᱟᱠᱚ ᱠᱚᱢᱚᱜ ᱠᱟᱱᱟ? BJP ᱟᱜ ᱠᱟᱛᱷᱟ ᱡᱩᱫᱤᱧ ᱞᱟᱹᱭᱟ, 2014 ᱥᱟᱞ ᱨᱮ ᱱᱩᱠᱩ ᱥᱚᱨᱠᱟᱨ ᱨᱮᱠᱚ ᱦᱮᱡ ᱟᱠᱟᱱᱟ, ᱢᱮᱱᱠᱷᱟᱱ ᱱᱩᱠᱩ ᱡᱟᱦᱟᱸ ᱠᱟᱛᱷᱟ ᱠᱚ ᱮᱢ ᱞᱮᱫᱟ, ᱟᱭᱢᱟ ᱠᱟᱛᱷᱟ ᱠᱚ ᱞᱟᱹᱭ ᱞᱮᱫᱟ᱾ 2014 ᱨᱮ ᱩᱱᱠᱩ ᱯᱳᱭᱞᱳ ᱠᱚ ᱞᱟᱹᱭ ᱞᱮᱫᱟ 15 ᱞᱟᱠᱷ ᱴᱟᱠᱟ ᱠᱟᱛᱮ ᱮᱠᱟᱣᱩᱱᱴ ᱨᱮ, ᱵᱮᱝᱠ ᱮᱠᱟᱣᱩᱱᱴ ᱨᱮ ᱦᱤᱡᱩᱜᱼᱟ ᱥᱟᱱᱟᱢ ᱦᱚᱲᱟᱜ᱾ ᱤᱱᱟᱹ ᱯᱚᱨᱮ ᱠᱚ ᱞᱟᱹᱭ ᱞᱮᱫᱟ ᱢᱤᱫ ᱥᱮᱨᱢᱟ ᱨᱮ 2 ᱠᱳᱴᱤ ᱠᱟᱛᱮ ᱦᱚᱲ ᱪᱟᱹᱠᱨᱤ ᱠᱚ ᱧᱟᱢᱟ ᱠᱚ, ᱚᱱᱟ ᱠᱟᱛᱷᱟ ᱦᱚᱸᱠᱚ ᱞᱟᱹᱭ ᱞᱮᱫᱟ, ᱚᱱᱟ ᱦᱚᱸ ᱵᱟᱝ ᱦᱩᱭ ᱠᱟᱱᱟ᱾ ᱚᱱᱟ ᱯᱚᱨᱮ ᱠᱚ ᱞᱟᱹᱭ ᱞᱮᱫᱟ ᱥᱩᱭᱤᱥ ᱵᱮᱝᱠ ᱨᱮ ᱡᱟᱦᱟᱸ ᱵᱞᱮᱠ ᱢᱟᱱᱤ ᱢᱮᱱᱟᱜᱼᱟ, ᱚᱱᱟ ᱦᱚᱸ ᱫᱤᱥᱚᱢ ᱨᱮ ᱦᱤᱡᱩᱜᱼᱟ, ᱢᱮᱱᱠᱷᱟᱱ ᱚᱱᱟ ᱦᱚᱸ ᱵᱟᱝ ᱦᱮᱡ ᱟᱠᱟᱱᱟ᱾ ᱟᱨᱦᱚᱸ ᱚᱱᱠᱟ ᱟᱭᱢᱟ ᱠᱟᱛᱷᱟ ᱠᱚ ᱮᱢ ᱠᱟᱫᱟ, ᱠᱤᱱᱛᱩ ᱚᱱᱟ ᱠᱟᱛᱷᱟ ᱠᱚ ᱵᱟᱝ ᱠᱚ ᱫᱚᱦᱚ ᱠᱟᱫᱟ᱾ ᱮᱱᱛᱮ ᱨᱮᱦᱚᱸ ᱵᱤᱡᱮᱯᱤᱭᱟᱜ ᱡᱟᱦᱟᱸ ᱮᱢᱮᱞᱮ ᱮᱢᱯᱤᱭᱟᱜ ᱞᱮᱠᱷᱟ ᱢᱮᱱᱟᱜᱼᱟ, ᱚᱱᱟ ᱠᱤᱱᱛᱩ ᱵᱟᱝ ᱠᱚᱢᱚᱜ ᱠᱟᱱᱟ᱾ ᱱᱚᱛᱮ ᱠᱚᱝᱜᱨᱮᱥᱟᱜ ᱠᱚᱢᱚᱜ ᱠᱟᱱᱟ, ᱠᱤᱱᱛᱩ ᱵᱤᱡᱮᱯᱤᱭᱟᱜ ᱫᱚ ᱵᱟᱝ ᱠᱚᱢᱚᱜ ᱠᱟᱱᱟ᱾ ᱪᱮᱫ ᱠᱟᱨᱚᱱ ᱦᱩᱭ ᱫᱟᱲᱮᱭᱟᱜᱼᱟ ᱵᱟᱯᱩ? ᱫᱮᱠᱷᱚ ᱠᱟᱹᱱᱩ, ᱡᱟᱦᱟᱸ ᱨᱟᱡᱽᱱᱤᱛᱤ ᱨᱮᱭᱟᱜ ᱫᱨᱤᱥᱴᱤᱵᱷᱚᱝᱜᱤ ᱛᱮ ᱡᱩᱫᱤᱢ ᱧᱮᱞ ᱞᱮᱠᱷᱟᱱ, ᱠᱮᱱᱫᱨᱚ ᱨᱮ ᱠᱷᱚᱢᱚᱛᱟ ᱨᱮ ᱢᱮᱱᱟᱭᱟ ᱵᱤᱡᱮᱯᱤ ᱨᱟᱡᱽᱟᱹᱨᱤ ᱫᱚᱞ, ᱢᱮᱱᱠᱷᱟᱱ ᱟᱡᱨᱮᱱ ᱵᱤᱫᱷᱟᱭᱚᱠ ᱠᱚᱣᱟᱜ ᱞᱮᱠᱷᱟᱢ ᱧᱮᱞ ᱞᱮᱠᱷᱟᱱ ᱠᱤᱱᱛᱩ ᱟᱹᱰᱤ ᱰᱷᱮᱨ ᱫᱚ ᱵᱟᱹᱱᱩᱜᱼᱟ, ᱡᱟᱦᱟᱸ ᱫᱚ ᱞᱟᱜᱽᱵᱷᱟᱜᱽ 1000ᱴᱤ ᱠᱷᱚᱱ ᱯᱟᱞᱮᱱ ᱯᱟᱨᱚᱢ ᱦᱩᱭ ᱫᱟᱲᱮᱭᱟᱜᱼᱟ᱾ ᱡᱟᱭᱦᱳᱠ, ᱮᱠᱡᱟᱠᱴ ᱥᱚᱝᱠᱷᱟ ᱤᱧ ᱴᱷᱮᱱ ᱵᱟᱹᱱᱩᱜ ᱨᱮᱦᱚᱸ, ᱛᱚᱵᱮ 1000 ᱠᱷᱚᱱ ᱡᱟᱹᱥᱛᱤ ᱫᱚ ᱯᱟᱞᱮᱱ ᱟᱹᱰᱤ ᱜᱟᱱ ᱫᱚ ᱵᱟᱹᱱᱩᱜ ᱛᱟᱭᱟ, ᱪᱮᱫᱟᱜ ᱥᱮ ᱵᱤᱡᱮᱯᱤ ᱡᱟᱦᱟᱸ ᱠᱚ ᱯᱚᱱᱚᱛ ᱨᱮ ᱮᱠᱚᱠ ᱵᱷᱟᱵᱮ ᱥᱚᱝᱠᱷᱟ ᱜᱚᱨᱤᱥᱴᱷᱚᱛᱟ ᱨᱮ ᱥᱮ ᱟᱭᱟᱜ ᱮᱠᱞᱟ ᱜᱮ ᱵᱤᱡᱮᱯᱤ ᱨᱮᱱ ᱡᱟᱦᱟᱸ ᱛᱤᱱᱟᱹᱜ ᱵᱤᱫᱷᱟᱭᱚᱠ ᱠᱚ ᱢᱮᱱᱟᱜ ᱠᱚᱣᱟ, ᱱᱩᱠᱩ ᱠᱚ ᱟᱛᱮ ᱡᱩᱫᱤ ᱥᱚᱨᱠᱟᱨᱮ ᱜᱚᱴᱷᱚᱱ ᱟᱠᱟᱫ, ᱚᱱᱟ ᱥᱚᱨᱠᱟᱨᱮ ᱜᱚᱴᱷᱚᱱ ᱟᱠᱟᱫ ᱠᱷᱟᱡ, ᱚᱱᱟ ᱠᱚ ᱯᱚᱱᱚᱛ ᱢᱩᱫᱽᱨᱮ ᱡᱚᱛᱚ ᱠᱷᱚᱱ ᱞᱟᱦᱟᱨᱮ ᱧᱩᱛᱩᱢ ᱦᱤᱡᱩᱜᱼᱟ ᱩᱛᱛᱚᱨ ᱯᱨᱚᱫᱮᱥ᱾ ᱤᱱᱟᱹ ᱛᱟᱭᱚᱢ ᱡᱟᱦᱟᱸ ᱠᱚ ᱯᱚᱱᱚᱛ ᱨᱮ ᱥᱚᱨᱠᱟᱨ ᱵᱤᱡᱮᱯᱤᱭᱟᱜ ᱢᱮᱱᱟᱜᱼᱟ, ᱚᱱᱟ ᱠᱚ ᱯᱚᱱᱚᱛ ᱨᱮ ᱠᱤᱱᱛᱩ ᱜᱟᱴᱵᱟᱱᱫᱷᱚᱱ ᱦᱚᱛᱮᱡ ᱛᱮᱜᱮ ᱥᱚᱨᱠᱟᱨ ᱢᱮᱱᱟᱜᱼᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱮᱱᱰᱤᱮ ᱟᱜ ᱡᱟᱦᱟᱸ ᱡᱳᱴ, ᱚᱱᱟ ᱡᱳᱴ ᱦᱚᱛᱮᱡ ᱛᱮᱜᱮ ᱠᱤᱱᱛᱩ ᱥᱚᱨᱠᱟᱨ ᱢᱮᱱᱟᱜᱼᱟ᱾ ᱡᱟᱦᱟᱸ ᱫᱚ ᱱᱚᱨᱛᱷ ᱤᱥᱴ ᱨᱮᱭᱟᱜ ᱟᱹᱰᱤ ᱜᱟᱱ ᱯᱚᱱᱚᱛ ᱨᱮ ᱡᱩᱫᱤᱢ ᱧᱮᱞ ᱞᱮᱠᱷᱟᱱ, ᱡᱟᱦᱟᱸ ᱫᱚ ᱱᱚᱨᱛᱷ ᱤᱥᱴ ᱨᱮᱭᱟᱜ ᱟᱹᱰᱤ ᱠᱚᱢ ᱥᱤᱴ ᱛᱮᱜᱮ ᱡᱤᱛᱠᱟᱹᱨ ᱟᱠᱟᱱᱟ ᱵᱤᱡᱮᱯᱤ, ᱢᱮᱱᱠᱷᱟᱱ ᱱᱚᱨᱛᱷ ᱤᱥᱴ ᱨᱮᱱ ᱡᱟᱦᱟᱸ ᱛᱤᱱᱟᱹᱜ ᱜᱮ ᱟᱧᱪᱚᱞᱤᱠ ᱫᱚᱞ ᱢᱮᱱᱟᱜ ᱠᱚᱣᱟ, ᱱᱩᱠᱩ ᱥᱟᱞᱟᱜ ᱜᱟᱴᱵᱟᱱᱫᱷᱚᱱ ᱦᱚᱛᱮᱡ ᱛᱮᱜᱮ ᱥᱚᱨᱠᱟᱨ ᱨᱮ ᱢᱮᱱᱟᱭᱟ᱾ ᱴᱷᱤᱠ ᱚᱱᱟ ᱪᱤᱛᱟᱹᱨ ᱜᱮ ᱟᱢ ᱡᱩᱫᱤᱢ ᱧᱮᱞ ᱞᱮᱠᱷᱟᱱ, ᱛᱟᱦᱚᱞᱮ ᱡᱟᱦᱟᱸ ᱜᱳᱣᱟ ᱯᱚᱱᱚᱛ ᱨᱮᱭᱟᱜ ᱠᱟᱛᱷᱟᱢ ᱢᱮᱱ ᱞᱮᱠᱷᱟᱱ, ᱜᱳᱣᱟ ᱯᱚᱱᱚᱛ ᱨᱮᱦᱚᱸ ᱠᱤᱱᱛᱩ ᱵᱤᱡᱮᱯᱤ ᱯᱟᱨᱴᱤ ᱟᱹᱰᱤ ᱰᱷᱮᱨ ᱥᱤᱴ ᱨᱮᱫᱚ ᱵᱟᱝ ᱠᱚ ᱡᱤᱛᱠᱟᱹᱨ ᱟᱠᱟᱱᱟ, ᱢᱮᱱᱠᱷᱟᱱ ᱮᱱᱛᱮ ᱨᱮᱦᱚᱸ ᱥᱚᱨᱠᱟᱨ ᱨᱮᱭᱟᱜ ᱠᱷᱚᱢᱚᱛᱟ ᱨᱮ ᱢᱮᱱᱟᱜ ᱠᱚᱣᱟ᱾ ᱵᱤᱡᱮᱯᱤᱭᱟᱜ ᱡᱟᱦᱟᱸ ᱱᱤᱛᱚᱜ ᱞᱳᱠᱥᱚᱵᱷᱟ ᱨᱮᱭᱟᱜ ᱦᱤᱥᱟᱹᱵ ᱧᱮᱞ ᱞᱮᱠᱷᱟᱱ, ᱞᱳᱠᱥᱚᱵᱷᱟ ᱨᱮᱫᱚ ᱮᱠᱚᱠ ᱥᱚᱝᱠᱷᱟ ᱜᱚᱨᱤᱥᱴᱷᱚᱛᱟ ᱵᱷᱟᱵᱮ ᱟᱠᱚ ᱠᱮᱱᱫᱨᱚ ᱨᱮ ᱠᱷᱚᱢᱚᱛᱟ ᱢᱮᱱᱟᱜ ᱠᱚ ᱨᱮᱦᱚᱸ, ᱟᱧᱪᱚᱞᱤᱠ ᱵᱷᱟᱵᱮ ᱡᱩᱫᱤᱢ ᱧᱮᱞ ᱞᱮᱠᱷᱟᱱ, ᱥᱴᱮᱴ ᱣᱟᱭᱤᱡ ᱮᱢ ᱧᱮᱞ ᱞᱮᱠᱷᱟᱱ, ᱠᱤᱱᱛᱩ ᱩᱱᱠᱩᱣᱟᱜ ᱠᱷᱚᱢᱚᱛᱟ ᱫᱚ ᱟᱹᱰᱤ ᱫᱚ ᱵᱟᱹᱱᱩᱜᱼᱟ᱾ ᱪᱮᱫᱟᱜ ᱥᱮ ᱥᱴᱮᱴ ᱨᱮᱭᱟᱜ ᱢᱤᱫᱴᱟᱝ ᱯᱚᱞᱤᱴᱤᱠᱟᱞ ᱞᱮᱠᱷᱟ ᱫᱚ ᱮᱠᱫᱚᱢ ᱡᱩᱫᱟᱹ ᱜᱮᱭᱟ ᱟᱨ ᱥᱮᱱᱴᱨᱟᱞ ᱨᱮᱭᱟᱜ ᱯᱚᱞᱤᱴᱤᱠᱟᱞ ᱞᱮᱠᱷᱟ ᱢᱤᱫᱴᱟᱝ ᱡᱩᱫᱟᱹ ᱜᱮᱭᱟ᱾ ᱟᱨ ᱚᱱᱟ ᱦᱚᱛᱮᱡ ᱛᱮ ᱡᱩᱫᱤᱢ ᱧᱮᱞ ᱞᱮᱠᱷᱟᱱ, ᱫᱟᱨᱟᱭ ᱠᱟᱱ 2024 ᱨᱮᱭᱟᱜ ᱞᱳᱠᱥᱚᱵᱷᱟ ᱵᱟᱪᱷᱱᱟᱣ ᱨᱮ ᱱᱤᱛᱚᱜ ᱡᱟᱦᱟᱸ ᱛᱤᱱᱟᱹᱜ 2019 ᱨᱮ ᱡᱟᱦᱟᱸ ᱠᱟᱛᱷᱟ ᱠᱚᱭ ᱞᱟᱹᱭ ᱞᱮᱫ, ᱚᱱᱟ ᱠᱚ ᱠᱟᱛᱷᱟ ᱠᱤᱱᱛᱩ ᱟᱹᱰᱤ ᱜᱟᱱ ᱵᱟᱝ ᱮ ᱯᱩᱨᱟᱹᱣ ᱟᱠᱟᱫᱟ ᱢᱮᱱᱛᱮ ᱡᱟᱦᱟᱸ ᱵᱤᱨᱳᱫᱷᱤ ᱠᱚ ᱡᱟᱦᱟᱸ ᱠᱟᱛᱷᱟ ᱠᱚ ᱨᱟᱠᱟᱵ ᱮᱜᱼᱟ, ᱟᱨ ᱚᱱᱟ ᱤᱫᱤ ᱠᱟᱛᱮ ᱡᱟᱦᱟᱸ ᱟᱢᱮᱢ ᱟᱸᱡᱚᱢ ᱦᱚᱪᱚ ᱠᱤᱫᱤᱧ, ᱡᱟᱦᱟᱸ ᱫᱚ ᱚᱡᱚᱭ ᱢᱟᱠᱮᱱᱟᱜ ᱠᱟᱛᱷᱟ, ᱫᱤᱞᱞᱤ ᱨᱮᱱ ᱡᱟᱦᱟᱸ ᱠᱚᱝᱜᱨᱮᱥ ᱯᱟᱨᱴᱤ ᱨᱮᱱ ᱢᱟᱨᱟᱝ ᱟᱹᱜᱩᱣᱟᱹᱱ ᱚᱡᱚᱭ ᱢᱟᱠᱮᱱ, ᱡᱟᱦᱟᱸ ᱫᱚ 7 ᱥᱮᱯᱴᱮᱢᱵᱚᱨ, ᱡᱟᱦᱟᱸ ᱫᱚ ᱠᱚᱝᱜᱨᱮᱥ ᱯᱟᱨᱴᱤ ᱦᱚᱛᱮᱡ ᱛᱮ ᱥᱟᱯᱲᱟᱣ ᱟᱠᱟᱱ ᱵᱷᱟᱨᱚᱛ ᱡᱳᱲᱳ ᱟᱱᱫᱳᱞᱚᱱ᱾ ᱢᱮᱱᱠᱷᱟᱱ ᱱᱚᱣᱟ ᱵᱷᱟᱨᱚᱛ ᱡᱳᱲᱳ ᱟᱱᱫᱳᱞᱚᱱ ᱢᱟᱲᱟᱝ ᱨᱮ ᱡᱚᱛᱚ ᱠᱷᱚᱱ ᱧᱮᱞᱚᱜ ᱠᱟᱱᱟ ᱦᱟᱹᱱ ᱨᱮᱭᱟᱜ ᱪᱤᱛᱟᱹᱨ ᱜᱮ᱾ ᱞᱟᱹᱭ ᱢᱟᱠᱚ ᱞᱟᱹᱭᱮᱫ ᱠᱟᱱ ᱵᱷᱟᱨᱚᱛ ᱡᱳᱲᱳ ᱟᱱᱫᱳᱞᱚᱱ, ᱢᱮᱱᱠᱷᱟᱱ ᱚᱱᱟ ᱢᱟᱲᱟᱝ ᱨᱮᱜᱮ ᱟᱠᱚᱨᱮᱱ ᱫᱚᱞ ᱠᱚ ᱛᱳᱲᱚᱜ ᱠᱟᱱ ᱛᱟᱠᱚᱣᱟ, ᱡᱟᱦᱟᱸ ᱫᱚ ᱟᱠᱚᱨᱮᱱ ᱢᱟᱨᱟᱝ ᱢᱟᱨᱟᱝ ᱟᱹᱜᱩᱣᱟᱹᱱ, ᱡᱟᱦᱟᱸ ᱫᱚ ᱜᱳᱞᱟᱢ ᱱᱚᱵᱤ ᱟᱡᱟᱫ ᱠᱷᱚᱱ ᱮᱛᱚᱦᱚᱵ ᱠᱟᱛᱮᱫ ᱮᱢ ᱮ ᱠᱷᱟᱱ, ᱥᱟᱱᱟᱢ ᱠᱚᱜᱮ ᱟᱠᱚᱣᱟᱜ ᱫᱚᱞ ᱵᱟᱹᱜᱤ ᱠᱟᱛᱮᱫ ᱠᱚ ᱪᱟᱞᱟᱜ ᱠᱟᱱᱟ᱾ ᱡᱩᱲᱟᱹᱣ ᱠᱷᱚᱱ ᱢᱟᱲᱟᱝ ᱨᱮ ᱩᱱᱠᱩᱣᱟᱜ, ᱢᱟᱱᱮ, ᱟᱠᱚᱣᱟᱜ ᱫᱚᱞ ᱠᱷᱚᱱ ᱵᱟᱹᱜᱤ ᱠᱟᱛᱮᱫ ᱜᱮ ᱮᱴᱟᱜ ᱟᱠᱚᱨᱮᱱ ᱟᱹᱜᱩᱣᱟᱹᱱ ᱠᱚ ᱪᱟᱞᱟᱜ ᱠᱟᱱᱟ᱾ ᱱᱚᱝᱠᱟᱱ ᱪᱤᱛᱟᱹᱨ ᱡᱩᱫᱤ ᱥᱟᱢᱟᱝ ᱨᱮ ᱦᱤᱡᱩᱜ ᱠᱷᱟᱱ, ᱛᱟᱦᱚᱞᱮ ᱫᱟᱨᱟᱭ ᱠᱟᱱ 7 ᱥᱮᱯᱴᱮᱢᱵᱚᱨ ᱨᱮᱭᱟᱜ ᱵᱷᱟᱨᱚᱛ ᱡᱳᱲᱳ ᱟᱱᱫᱳᱞᱚᱱ ᱪᱮᱠᱟ ᱛᱮᱠᱚ ᱥᱟᱠᱥᱮᱥᱟ? ᱪᱮᱫᱟᱜ ᱥᱮ ᱯᱚᱥᱪᱤᱢ ᱵᱟᱝᱞᱟ ᱨᱮᱭᱟᱜ ᱡᱩᱫᱤ ᱠᱟᱛᱷᱟᱢ ᱢᱮᱱ ᱞᱮᱠᱷᱟᱱ, ᱢᱤᱫ ᱚᱠᱛᱚ ᱨᱮ ᱡᱟᱦᱟᱸᱭ ᱟᱠᱚᱨᱮᱱ ᱜᱮ ᱢᱩᱠᱠᱷᱚᱢᱚᱱᱛᱨᱤ ᱠᱚ ᱛᱟᱦᱮᱸ ᱠᱟᱱᱟ, ᱡᱟᱦᱟᱸ ᱫᱚ ᱰᱚᱠᱴᱚᱨ ᱨᱟᱡᱮᱱᱫᱨᱚ ᱯᱨᱚᱥᱟᱫᱽ ᱠᱷᱚᱱᱟᱜ ᱠᱟᱛᱷᱟ ᱡᱩᱫᱤᱢ ᱞᱟᱹᱭ ᱞᱮᱠᱷᱟᱱ, ᱩᱱ ᱚᱠᱛᱚ ᱠᱚᱝᱜᱨᱮᱥᱟᱜ ᱯᱨᱚᱵᱷᱟᱵᱽ ᱯᱚᱥᱪᱤᱢ ᱵᱟᱝᱞᱟ ᱨᱮ ᱛᱟᱦᱮᱸ ᱠᱟᱱᱟ᱾ ᱤᱱᱟᱹ ᱛᱟᱭᱚᱢ ᱜᱮ ᱚᱸᱰᱮ ᱞᱮᱯᱷᱴ ᱯᱟᱨᱴᱤ ᱠᱚ ᱦᱮᱡ ᱞᱮᱱᱟ᱾ ᱢᱮᱱᱠᱷᱟᱱ ᱱᱩᱠᱩ ᱨᱮᱱ ᱢᱤᱫ ᱚᱠᱛᱚ ᱨᱮ ᱟᱹᱰᱤ ᱜᱟᱱ ᱥᱟᱝᱥᱚᱫ ᱫᱤᱞᱞᱤ ᱠᱚ ᱥᱮᱴᱮᱨᱚᱜ ᱠᱟᱱ ᱛᱟᱦᱮᱱᱟ, ᱯᱚᱥᱪᱤᱢ ᱵᱟᱝᱞᱟ ᱨᱮᱭᱟᱜ ᱞᱳᱠᱥᱚᱵᱷᱟ ᱥᱤᱴ ᱠᱷᱚᱱ, ᱯᱚᱥᱪᱤᱢ ᱵᱟᱝᱞᱟ ᱨᱮ ᱟᱹᱰᱤ ᱜᱚᱴᱟᱝ ᱞᱳᱠᱥᱚᱵᱷᱟ ᱥᱤᱴ ᱠᱷᱚᱱ᱾ ᱱᱤᱛᱚᱜ ᱯᱚᱥᱪᱤᱢ ᱵᱟᱝᱞᱟ ᱨᱮᱭᱟᱜ ᱪᱤᱛᱟᱹᱨ ᱡᱩᱫᱤᱢ ᱧᱮᱞ ᱞᱮᱠᱷᱟᱱ, ᱢᱚᱴᱷᱮ ᱵᱟᱨᱭᱟ ᱥᱟᱝᱥᱚᱫ ᱢᱮᱱᱟᱜ ᱠᱤᱱ ᱛᱟᱹᱠᱤᱱᱟ᱾ ᱦᱚᱸᱜᱼᱚ ᱱᱤᱭᱟᱹ ᱜᱮ ᱠᱚᱝᱜᱨᱮᱥ ᱯᱟᱨᱴᱤᱭᱟᱜ ᱦᱟᱹᱱ, ᱡᱟᱦᱟᱸ ᱫᱚ ᱠᱚᱝᱜᱨᱮᱥ ᱯᱟᱨᱴᱤ ᱟᱠᱚᱣᱟᱜ ᱡᱟᱦᱟᱸ ᱞᱟᱠᱥ ᱢᱮᱱᱟᱜ, ᱟᱠᱚᱣᱟᱜ ᱡᱟᱦᱟᱸ ᱴᱟᱨᱜᱮᱴ ᱢᱮᱱᱟᱜ, ᱯᱟᱞᱮᱱ ᱚᱱᱟᱨᱮ ᱵᱟᱝᱠᱚ ᱥᱟᱠᱥᱮᱥ ᱫᱟᱲᱮᱭᱟᱜ ᱠᱟᱱᱟ᱾ ᱪᱮᱫᱟᱜ ᱥᱮ ᱱᱤᱛᱚᱜ ᱯᱚᱨᱤᱵᱟᱨ ᱛᱚᱱᱛᱨᱚ ᱦᱚᱛᱮᱡ ᱛᱮ ᱢᱤᱫᱴᱟᱝ ᱫᱚᱞ ᱯᱚᱨᱤᱪᱟᱞᱤᱛᱚ ᱫᱚ ᱟᱹᱰᱤ ᱟᱭᱢᱟ ᱦᱚᱲ ᱜᱮ ᱵᱟᱝᱠᱚ ᱠᱩᱥᱤᱭᱟᱜ ᱠᱟᱱᱟ᱾ ᱟᱹᱰᱤ ᱟᱭᱢᱟ ᱫᱷᱟᱣ ᱜᱮ ᱠᱚᱝᱜᱨᱮᱥ ᱫᱚᱞ ᱢᱩᱫᱽ ᱨᱮᱜᱮ ᱟᱸᱡᱚᱢ ᱟᱠᱟᱱᱟ, ᱯᱚᱨᱤᱵᱟᱨ ᱵᱟᱫ ᱠᱷᱚᱱ ᱩᱰᱩᱠ ᱠᱟᱛᱮ ᱡᱩᱫᱤ ᱠᱚᱝᱜᱨᱮᱥ ᱯᱟᱨᱴᱤ ᱮᱴᱟᱜ ᱦᱚᱲ ᱡᱩᱫᱤ ᱫᱟᱭᱵᱷᱟᱨᱮ ᱦᱟᱛᱟᱣᱟ, ᱛᱟᱦᱚᱞᱮ ᱯᱟᱞᱮᱱ ᱟᱨᱦᱚᱸ ᱢᱤᱫ ᱫᱷᱟᱣ ᱠᱚᱝᱜᱨᱮᱥ ᱯᱟᱨᱴᱤ ᱨᱩᱣᱟᱹᱲ ᱫᱟᱲᱮᱭᱟᱜᱼᱟ᱾ ᱡᱩᱫᱤᱭᱳ ᱠᱚᱝᱜᱨᱮᱥ ᱯᱟᱨᱴᱤ, ᱥᱳᱱᱤᱭᱟ ᱜᱟᱱᱫᱷᱤ ᱡᱟᱦᱟᱸ ᱚᱠᱛᱚ ᱥᱚᱵᱷᱟᱯᱚᱛᱤ ᱛᱟᱦᱮᱸ ᱠᱟᱱᱟ, ᱩᱱ ᱚᱠᱛᱚ 2004 ᱨᱮᱭᱟᱜ ᱡᱩᱫᱤ ᱠᱟᱛᱷᱟᱢ ᱞᱟᱹᱭᱟ, 2004 ᱠᱷᱚᱱ 14 ᱦᱟᱹᱵᱤᱡ ᱛᱮ ᱥᱳᱱᱤᱭᱟ ᱜᱟᱱᱫᱷᱤᱭᱟᱜ ᱱᱮᱛᱨᱤᱛᱛᱚ ᱛᱮᱜᱮ, ᱥᱳᱱᱤᱭᱟ ᱜᱟᱱᱫᱷᱤᱭᱟᱜ ᱟᱹᱭᱩᱨ ᱛᱮᱜᱮ ᱠᱮᱱᱫᱨᱤᱭᱚ ᱨᱮ ᱠᱚᱝᱜᱨᱮᱥ ᱯᱟᱨᱴᱤ ᱟᱠᱚ ᱥᱚᱨᱠᱟᱨ ᱠᱚ ᱛᱮᱭᱟᱨ ᱞᱮᱜᱼᱟ᱾ ᱟᱨ ᱩᱱ ᱚᱠᱛᱚ ᱨᱮ ᱯᱨᱚᱫᱷᱟᱱ ᱢᱚᱱᱛᱨᱤ ᱞᱮᱠᱟᱛᱮ ᱛᱟᱦᱮᱸ ᱠᱟᱱᱟ ᱰᱚᱠᱴᱚᱨ ᱢᱚᱱᱢᱳᱦᱚᱱ ᱥᱤᱝ᱾ ᱛᱚᱵᱮ ᱩᱱᱤᱭᱟᱜ ᱠᱟᱨᱡᱚᱠᱟᱞ ᱨᱮᱦᱚᱸ ᱟᱹᱰᱤ ᱜᱟᱱ, ᱠᱟᱹᱢᱤ ᱠᱟᱞ ᱨᱮᱦᱚᱸ ᱟᱹᱰᱤ ᱜᱟᱱ ᱠᱟᱹᱢᱤ ᱦᱩᱭ ᱟᱠᱟᱱᱟ᱾ ᱢᱮᱱᱠᱷᱟᱱ ᱱᱤᱛᱚᱜ 2014 ᱛᱟᱭᱚᱢ ᱠᱮᱱᱫᱨᱚ ᱨᱮ ᱵᱤᱡᱮᱯᱤᱭᱟᱜ ᱥᱚᱨᱠᱟᱨ ᱦᱮᱡ ᱛᱟᱭᱚᱢ ᱩᱱᱠᱩ ᱮᱛᱚ ᱠᱚ ᱦᱟᱹᱱ ᱨᱮᱠᱚ ᱯᱟᱲᱟᱣ ᱟᱠᱟᱱᱟ, ᱡᱟᱦᱟᱸ ᱫᱚ ᱱᱤᱛ ᱦᱟᱹᱵᱤᱡ ᱛᱮ ᱦᱟᱹᱱ ᱨᱮᱜᱮ ᱢᱮᱱᱟᱜ ᱠᱚᱣᱟ᱾ ᱟᱨ ᱚᱱᱟ ᱠᱷᱚᱱ ᱡᱮᱦᱮᱛᱩ ᱜᱳᱞᱟᱢ ᱱᱚᱵᱤ ᱟᱡᱟᱫ ᱯᱚᱞᱤᱴᱤᱠᱟᱞ ᱡᱟᱨᱱᱤ ᱨᱮ ᱡᱚᱛᱚ ᱠᱷᱚᱱ ᱟᱹᱰᱤ ᱟᱭᱢᱟ ᱥᱟᱯᱷᱟᱨ ᱮ ᱛᱟᱭ ᱟᱠᱟᱫᱼᱟ ᱠᱚᱝᱜᱨᱮᱥ ᱯᱟᱨᱴᱤ ᱞᱟᱹᱜᱤᱫ ᱛᱮ᱾ ᱟᱨ ᱩᱱᱤ ᱞᱟᱹᱜᱤᱫ ᱛᱮ ᱱᱚᱝᱠᱟᱱ ᱚᱠᱛᱚ ᱨᱮ ᱡᱩᱫᱤ ᱠᱚᱝᱜᱨᱮᱥ ᱯᱟᱨᱴᱤ, ᱡᱟᱦᱟᱸ ᱫᱚ ᱚᱡᱚᱭ ᱢᱟᱠᱮᱱ ᱮ ᱞᱟᱹᱭ ᱠᱮᱜᱼᱟ, ᱱᱚᱣᱟ ᱫᱚ ᱢᱤᱫᱴᱟᱝ ᱥᱟᱹᱨᱤᱜᱮ ᱟᱹᱰᱤ ᱢᱤᱫᱴᱟᱝ ᱠᱚᱴᱷᱤᱱ ᱯᱚᱨᱤᱥᱛᱷᱤᱛᱤ ᱠᱟᱱᱟ᱾ ᱠᱚᱴᱷᱤᱱ ᱯᱚᱨᱤᱥᱛᱷᱤᱛᱤ ᱦᱚᱛᱮᱡ ᱛᱮ ᱠᱚᱝᱜᱨᱮᱥ ᱯᱟᱨᱴᱤ ᱪᱟᱞᱟᱜ ᱠᱟᱱᱟ᱾ ᱟᱨ ᱱᱚᱝᱠᱟ ᱡᱩᱫᱤ ᱪᱟᱞᱟᱣ ᱞᱮᱱᱠᱷᱟᱱ ᱦᱟᱯᱮᱱ ᱫᱤᱱ ᱨᱮ ᱠᱚᱝᱜᱨᱮᱥ ᱯᱟᱨᱴᱤ ᱞᱟᱹᱜᱤᱫ ᱟᱹᱰᱤ ᱜᱮ ᱦᱟᱹᱱ ᱦᱩᱭ ᱫᱟᱲᱮᱭᱟᱜᱼᱟ᱾ ᱪᱮᱫᱟᱜ ᱥᱮ ᱜᱩᱡᱽᱨᱟᱴ ᱯᱚᱱᱚᱛ ᱨᱮᱭᱟᱜ ᱠᱟᱛᱷᱟ ᱡᱩᱫᱤᱢ ᱞᱟᱹᱭ ᱞᱮᱠᱷᱟᱱ, ᱜᱩᱡᱽᱨᱟᱴ ᱯᱚᱱᱚᱛ ᱨᱮ ᱠᱤᱱᱛᱩ ᱦᱟᱨᱫᱤᱠ ᱯᱟᱴᱮᱞ ᱢᱤᱫᱴᱟᱝ ᱫᱚᱞᱤᱛ ᱜᱟᱛᱟᱠ ᱨᱮᱭᱟᱜ ᱟᱱᱫᱳᱞᱚᱱ ᱛᱟᱞᱟᱛᱮ ᱨᱟᱡᱽᱱᱤᱛᱤ ᱨᱮ ᱦᱮᱡ ᱞᱮᱱᱟ ᱟᱨ ᱩᱱᱤ ᱠᱚᱝᱜᱨᱮᱥ ᱯᱟᱨᱴᱤ ᱨᱮᱭ ᱥᱮᱞᱮᱫ ᱞᱮᱱᱟ᱾ ᱢᱮᱱᱠᱷᱟᱱ ᱩᱱᱤᱭᱟᱜ ᱦᱚᱸ ᱚᱸᱰᱮ ᱠᱟᱛᱷᱟ ᱵᱟᱝᱠᱚ ᱯᱩᱨᱟᱹᱣ ᱟᱠᱟᱫᱼᱟ ᱠᱚᱝᱜᱨᱮᱥ ᱨᱮᱱ ᱢᱟᱨᱟᱝ ᱟᱹᱜᱩᱣᱟᱹᱱ ᱠᱚ ᱥᱮ ᱠᱚᱝᱜᱨᱮᱥ ᱨᱮᱱ ᱱᱮᱥᱱᱟᱞ ᱠᱚᱢᱤᱴᱤ᱾ ᱚᱱᱟ ᱦᱚᱛᱮᱡ ᱛᱮᱜᱮ ᱩᱱᱤ ᱦᱚᱸ ᱠᱤᱱᱛᱩ ᱵᱤᱡᱮᱯᱤ ᱨᱮᱭ ᱥᱮᱞᱮᱫ ᱟᱠᱟᱱᱟ᱾ ᱟᱨ ᱱᱚᱣᱟ ᱫᱚ ᱠᱚᱝᱜᱨᱮᱥ ᱯᱟᱨᱴᱤ ᱞᱟᱹᱜᱤᱫ ᱛᱮ ᱦᱟᱯᱮᱱ ᱫᱤᱱ ᱨᱮ ᱢᱤᱫ ᱢᱟᱨᱟᱝ ᱦᱟᱹᱱ ᱜᱮ ᱧᱮᱞ ᱧᱟᱢᱚᱜ ᱠᱟᱱᱟ᱾ ᱠᱟᱹᱱᱩ᱾ ᱮᱠᱟᱞ ᱛᱮᱜᱮ, ᱮᱠᱟᱞ ᱛᱮᱜᱮ ᱵᱟᱵᱩᱞ, ᱡᱟᱦᱟᱸ ᱞᱮᱠᱟ ᱵᱩᱡᱷᱟᱹᱣ ᱧᱟᱢᱚᱜ ᱠᱟᱱᱟ, ᱟᱹᱰᱤ ᱢᱟᱨᱟᱝ ᱦᱟᱹᱱ ᱦᱩᱭᱩᱜ ᱠᱟᱱᱟ ᱠᱚᱝᱜᱨᱮᱥ ᱟᱜ, ᱜᱚᱴᱟ ᱯᱚᱱᱚᱛ ᱠᱷᱚᱱ ᱜᱮᱠᱚ ᱚᱪᱚᱜ ᱠᱟᱱᱟ᱾ ᱦᱟᱨᱫᱤᱠ ᱯᱟᱴᱮᱞ ᱦᱚᱸ ᱜᱩᱡᱽᱨᱟᱴ ᱨᱮ ᱡᱟᱦᱟᱸ ᱵᱟᱪᱷᱱᱟᱣ ᱦᱩᱭᱩᱜ ᱞᱟᱹᱜᱤᱫ, ᱡᱟᱦᱟᱸ ᱵᱤᱫᱷᱟᱱ ᱥᱚᱵᱷᱟ ᱵᱟᱪᱷᱱᱟᱣ ᱦᱩᱭᱩᱜ ᱞᱟᱹᱜᱤᱫ, ᱚᱱᱟᱨᱮ ᱟᱹᱰᱤ ᱵᱮᱠᱯᱷᱩᱴ ᱨᱮᱠᱚ ᱪᱟᱞᱟᱣ ᱮᱱᱟ᱾ ᱪᱮᱫᱟᱜ ᱥᱮ ᱵᱟᱝ, ᱱᱩᱭ ᱦᱟᱨᱫᱤᱠ ᱯᱟᱴᱮᱞ ᱡᱟᱦᱟᱸᱭ ᱛᱟᱦᱮᱸ ᱠᱟᱱᱟᱭ, ᱟᱹᱰᱤ ᱢᱟᱨᱟᱝ ᱢᱟᱯ ᱨᱤᱱᱤᱡ ᱞᱤᱰᱟᱨ ᱨᱟᱠᱟᱵ ᱦᱤᱡᱩᱜ ᱠᱟᱱ ᱛᱟᱭᱟᱭ, ᱟᱹᱰᱤ ᱡᱩᱱᱤᱭᱟᱨ ᱞᱤᱰᱟᱨ ᱦᱚᱸ ᱠᱟᱱᱟᱭ, ᱢᱮᱱᱠᱷᱟᱱ ᱟᱹᱰᱤ ᱩᱱᱤᱭᱟᱜ ᱡᱟᱦᱟᱸ ᱛᱟᱵᱚᱨᱛᱳᱲ ᱢᱤᱫᱴᱟᱝ, ᱩᱱᱤᱭᱟᱜ ᱢᱤᱫᱴᱟᱝ ᱚᱸᱰᱮ ᱵᱷᱟᱜᱮ ᱩᱱᱤᱭᱟᱜ ᱧᱩᱛᱩᱢ ᱢᱮᱱᱟᱜ ᱛᱟᱭᱟ ᱦᱟᱨᱫᱤᱠ ᱯᱟᱴᱮᱞᱟᱜ, ᱩᱱᱤ ᱵᱤᱡᱮᱯᱤ ᱨᱮ ᱥᱮᱞᱮᱫ ᱟᱠᱟᱱᱟ᱾ ᱢᱮᱱᱠᱷᱟᱱ ᱱᱚᱣᱟ ᱵᱟᱵᱚᱛ ᱟᱨᱚ ᱱᱚᱣᱟ ᱞᱳᱠᱥᱚᱵᱷᱟ ᱤᱞᱮᱠᱥᱚᱱ ᱨᱮ ᱚᱠᱚᱭ ᱠᱚ ᱵᱟᱡᱤ ᱠᱚ ᱦᱟᱛᱟᱣ ᱫᱟᱲᱮᱭᱟᱜᱼᱟ ᱠᱚ, ᱠᱚᱝᱜᱨᱮᱥ ᱚᱠᱟ ᱡᱟᱭᱜᱟ ᱨᱮᱠᱚ ᱛᱟᱦᱮᱸ ᱫᱟᱲᱮᱭᱟᱜᱼᱟ, ᱱᱚᱣᱟ ᱵᱟᱵᱚᱛ ᱦᱚᱸ ᱜᱟᱞᱚᱪ ᱜᱟᱞᱢᱟᱨᱟᱣ ᱦᱩᱭᱩᱜᱼᱟ᱾ ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱤᱧ ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱜᱩᱞᱟᱢ ᱱᱚᱵᱤ ᱟᱡᱟᱫ ᱯᱟᱨᱴᱤ ᱵᱟᱹᱜᱤ ᱠᱮᱫᱟ ᱟᱨ ᱩᱱᱤ ᱵᱟᱹᱜᱤ ᱛᱟᱭᱚᱢ ᱮᱢ ᱮ ᱠᱷᱟᱱ, ᱡᱟᱦᱟᱸᱭ ᱠᱚᱝᱜᱨᱮᱥ ᱨᱮᱱ ᱥᱤᱱᱤᱭᱟᱨ ᱞᱤᱰᱟᱨ, ᱩᱱᱤ ᱦᱚᱸ ᱯᱟᱨᱴᱤ ᱵᱟᱹᱜᱤ ᱠᱮᱫᱟ᱾ ᱠᱚᱝᱜᱨᱮᱥ ᱫᱷᱤᱨᱮ ᱫᱷᱤᱨᱮ ᱛᱮ ᱦᱩᱰᱤᱧ ᱪᱟᱵᱟᱜ ᱠᱟᱱᱟ᱾ ᱡᱟᱦᱟᱸ ᱢᱤᱫ ᱚᱠᱛᱚ ᱵᱷᱟᱨᱚᱛ ᱫᱤᱥᱚᱢ ᱨᱮ ᱡᱚᱛᱚ ᱠᱷᱚᱱ ᱢᱟᱨᱟᱝ ᱯᱟᱨᱴᱤ ᱛᱟᱦᱮᱸ ᱠᱟᱱᱟ, ᱦᱩᱰᱤᱧ ᱤᱫᱤᱜ ᱠᱟᱱᱟ ᱟᱨ ᱱᱚᱛᱮ ᱵᱤᱡᱮᱯᱤ ᱦᱚᱸᱠᱚ ᱢᱟᱨᱟᱝ ᱤᱫᱤᱜ ᱠᱟᱱᱟ ᱟᱨ ᱱᱚᱛᱮ ᱟᱢ ᱟᱫᱢᱤ ᱯᱟᱨᱴᱤ ᱦᱚᱸ ᱢᱤᱫ ᱩᱛᱛᱷᱟᱱ ᱦᱩᱭᱩᱜ ᱠᱟᱱᱟ᱾ ᱱᱚᱣᱟ ᱠᱚ ᱵᱟᱵᱚᱛ ᱜᱮ ᱜᱟᱞᱚᱪ ᱜᱟᱞᱢᱟᱨᱟᱣ ᱦᱩᱭᱩᱜᱼᱟ᱾ ᱤᱧ ᱥᱟᱞᱟᱜ ᱢᱮᱱᱟᱜ ᱠᱟᱫᱮ ᱜᱮᱭᱟ ᱯᱟᱯᱩᱞ, ᱤᱧ ᱥᱟᱞᱟᱜ ᱢᱮᱱᱟᱜ ᱠᱟᱫᱮ ᱜᱮᱭᱟ᱾ ᱮᱱᱠᱷᱟᱱ ᱯᱟᱯᱩᱞ, ᱡᱩᱫᱤᱧ ᱞᱟᱹᱭᱟ, ᱱᱚᱣᱟ ᱞᱳᱠᱥᱚᱵᱷᱟ ᱵᱟᱪᱷᱱᱟᱣ ᱨᱮ, ᱱᱤᱭᱟᱹ ᱫᱚ 2019 ᱨᱮᱱᱟᱜ ᱞᱳᱠᱥᱚᱵᱷᱟ ᱵᱟᱪᱷᱱᱟᱣ ᱡᱟᱦᱟᱸ ᱦᱩᱭ ᱞᱮᱱᱟ, ᱡᱚᱛᱚ ᱠᱷᱚᱱ ᱪᱮᱛᱟᱱ ᱨᱮ ᱠᱚ ᱛᱟᱦᱮᱸ ᱠᱟᱱᱟ ᱵᱤᱡᱮᱯᱤ, ᱚᱱᱟ ᱯᱚᱨᱮ ᱠᱚ ᱛᱟᱦᱮᱸ ᱠᱟᱱᱟ ᱠᱚᱝᱜᱨᱮᱥ, ᱟᱨ ᱚᱱᱟ ᱯᱚᱨᱮ ᱜᱮᱠᱚ ᱛᱟᱦᱮᱸ ᱠᱟᱱᱟ ᱴᱤᱮᱢᱥᱤ᱾ ᱢᱮᱱᱠᱷᱟᱱ ᱱᱤᱭᱟᱹ ᱫᱷᱟᱣ ᱫᱚ ᱪᱮᱫ ᱡᱟᱦᱟᱱᱟᱜ ᱢᱤᱫᱴᱟᱝ ᱟᱞᱟᱫᱟ ᱢᱤᱫᱴᱟᱝ ᱯᱚᱨᱤᱵᱚᱨᱛᱚᱱ ᱦᱩᱭ ᱫᱟᱲᱮᱭᱟᱜᱼᱟ? ᱠᱚᱝᱜᱨᱮᱥ ᱞᱟᱛᱟᱨ ᱥᱮᱫ ᱠᱚ ᱦᱮᱡ ᱫᱟᱲᱮᱭᱟᱜᱼᱟ? ᱟᱨ ᱴᱤᱮᱢᱥᱤ ᱟᱨ ᱡᱟᱦᱟᱸ ᱟᱢ ᱟᱫᱢᱤ ᱯᱟᱨᱴᱤᱭᱟᱜ ᱢᱤᱫᱴᱟᱝ ᱩᱛᱛᱷᱟᱱ ᱦᱩᱭᱩᱜ ᱠᱟᱱᱟ, ᱩᱱᱠᱩ ᱞᱟᱦᱟ ᱥᱮᱫ ᱠᱚ ᱪᱟᱞᱟᱣ ᱫᱟᱲᱮᱭᱟᱜᱼᱟ, ᱥᱮ ᱵᱤᱡᱮᱯᱤ ᱩᱱᱠᱩ ᱦᱚᱸ ᱞᱟᱛᱟᱨ ᱥᱮᱫ ᱠᱚ ᱟᱬᱜᱚ ᱫᱟᱲᱮᱭᱟᱜᱼᱟ? ᱫᱮᱠᱷᱚ, 2024 ᱨᱮᱭᱟᱜ ᱡᱟᱦᱟᱸ ᱞᱳᱠᱥᱚᱵᱷᱟ ᱵᱟᱪᱷᱱᱟᱣ, ᱱᱚᱣᱟ ᱨᱮᱭᱟᱜ ᱞᱮᱠᱷᱟ ᱥᱮ ᱱᱚᱣᱟ ᱨᱮᱭᱟᱜ ᱯᱨᱚᱥᱛᱩᱛᱤ ᱥᱟᱱᱟᱢ ᱨᱟᱡᱽᱟᱹᱨᱤ ᱫᱚᱞ ᱠᱤᱱᱛᱩ ᱱᱤᱛ ᱠᱷᱚᱱ ᱠᱚ ᱮᱛᱚᱦᱚᱵ ᱟᱠᱟᱫᱟ᱾ ᱛᱚᱵᱮ 2024 ᱨᱮᱭᱟᱜ ᱞᱳᱠᱥᱚᱵᱷᱟ ᱵᱟᱪᱷᱱᱟᱣ ᱨᱮ ᱠᱮᱱᱫᱨᱚ ᱨᱮᱱ ᱥᱟᱥᱚᱠ ᱫᱚᱞ ᱵᱤᱡᱮᱯᱤ ᱵᱤᱨᱳᱫᱷ ᱨᱮ ᱚᱠᱚᱭ ᱦᱩᱭᱩᱜᱼᱟ ᱢᱩᱞ ᱯᱨᱚᱛᱤᱫᱚᱱᱫᱤ, ᱚᱠᱚᱭᱮ ᱛᱟᱦᱮᱱᱟ ᱩᱱᱤ ᱨᱮᱱ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱨᱮᱱ ᱢᱩᱞ ᱯᱨᱚᱛᱤᱫᱚᱱᱫᱤ? ᱢᱤᱫ ᱠᱟᱛᱷᱟ ᱛᱮ ᱞᱟᱹᱭ ᱜᱟᱱᱚᱜᱼᱟ, ᱠᱮᱱᱫᱨᱚ ᱨᱮᱱ ᱵᱤᱡᱮᱯᱤ ᱨᱟᱡᱽᱟᱹᱨᱤ ᱫᱚᱞ ᱚᱠᱟ ᱞᱮᱠᱟᱛᱮ ᱴᱚᱠᱠᱚᱨ ᱮᱢᱟᱭ ᱦᱩᱭᱩᱜᱼᱟ᱾ ᱱᱤᱛᱚᱜ ᱡᱩᱫᱤᱢ ᱞᱟᱹᱭᱟ, ᱡᱟᱦᱟᱸ ᱛᱤᱱᱟᱹᱜ ᱜᱮ ᱟᱧᱪᱚᱞᱤᱠ ᱫᱚᱞ ᱢᱮᱱᱟᱜ ᱠᱚᱣᱟ, ᱡᱟᱦᱟᱸ ᱫᱚ ᱯᱚᱥᱪᱤᱢ ᱵᱟᱝᱞᱟ ᱨᱮᱱ ᱥᱟᱥᱚᱠ ᱫᱚᱞ, ᱥᱟᱛᱛᱟᱫᱷᱟᱨᱤ ᱫᱚᱞ ᱴᱤᱮᱢᱥᱤ, ᱯᱟᱧᱡᱟᱵᱽ ᱨᱮᱱ ᱥᱟᱛᱛᱟᱫᱷᱟᱨᱤ ᱫᱚᱞ ᱟᱢ ᱟᱫᱢᱤ ᱯᱟᱨᱴᱤ, ᱫᱤᱞᱞᱤ ᱨᱮᱱ ᱟᱢ ᱟᱫᱢᱤ ᱯᱟᱨᱴᱤ, ᱚᱱᱟ ᱛᱟᱭᱚᱢ ᱟᱨᱦᱚᱸ ᱵᱤᱦᱟᱨ ᱨᱮᱭᱟᱜ ᱡᱟᱦᱟᱸ ᱥᱟᱛᱛᱟᱫᱷᱟᱨᱤ ᱫᱚᱞ, ᱡᱟᱦᱟᱸ ᱫᱚ ᱧᱩᱛᱩᱢ ᱨᱟᱠᱟᱵ ᱦᱮᱡ ᱟᱠᱟᱱᱟ ᱱᱤᱛᱤᱥ ᱠᱩᱢᱟᱨᱟᱜ, ᱵᱟᱝᱢᱟ ᱩᱱᱤ ᱦᱚᱸ ᱯᱨᱚᱫᱷᱟᱱ ᱢᱚᱱᱛᱨᱤ ᱦᱩᱭᱩᱜ ᱨᱮᱭᱟᱜ ᱠᱩᱠᱢᱩ ᱢᱟᱭ ᱧᱮᱞᱮᱫ ᱜᱮ᱾ ᱪᱮᱫᱟᱜ ᱥᱮ ᱠᱩᱠᱢᱩ ᱧᱮᱞ ᱫᱚ ᱢᱤᱫᱴᱟᱝ ᱵᱟᱹᱲᱤᱡ ᱡᱤᱱᱤᱥ ᱫᱚ ᱵᱟᱝ ᱠᱟᱱᱟ, ᱟᱨ ᱱᱚᱣᱟ ᱞᱟᱹᱜᱤᱫ ᱛᱮ ᱚᱠᱟ ᱟᱢ ᱡᱩᱫᱤ ᱠᱩᱠᱢᱩᱢ ᱧᱮᱞ ᱞᱮᱠᱷᱟᱱ ᱚᱠᱟ ᱠᱟᱹᱱᱩᱱ ᱦᱚᱸ ᱟᱢ ᱪᱮᱛᱟᱱ ᱨᱮ ᱵᱟᱝ ᱞᱟᱜᱟᱜᱼᱟ᱾ ᱟᱨ ᱚᱱᱟ ᱦᱚᱛᱮᱡ ᱛᱮ ᱥᱟᱱᱟᱢ ᱠᱚᱜᱮ ᱠᱤᱱᱛᱩ ᱯᱨᱚᱫᱷᱟᱱ ᱢᱚᱱᱛᱨᱤ ᱦᱩᱭᱩᱜ ᱨᱮᱭᱟᱜ ᱠᱩᱠᱢᱩ ᱫᱚ ᱢᱮᱱᱟᱜ ᱛᱟᱠᱚᱣᱟ, ᱢᱮᱱᱠᱷᱟᱱ ᱪᱮᱠᱟ ᱛᱮᱠᱚ ᱦᱩᱭᱩᱜᱼᱟ, ᱱᱚᱣᱟ ᱯᱷᱚᱨᱢᱟᱞᱤᱴᱤ ᱱᱤᱛ ᱦᱟᱹᱵᱤᱡ ᱛᱮ ᱡᱟᱦᱟᱸ ᱛᱤᱱᱟᱹᱜ ᱵᱤᱨᱳᱫᱷᱤ ᱫᱚᱞ ᱢᱮᱱᱟᱜ ᱠᱚᱣᱟ, ᱱᱩᱠᱩ ᱠᱤᱱᱛᱩ ᱵᱟᱝ ᱠᱚ ᱴᱷᱟᱹᱣᱠᱟᱹ ᱜᱚᱴᱟᱣ ᱟᱠᱟᱫᱟ᱾ ᱟᱨ ᱚᱱᱟ ᱨᱮᱭᱟᱜ ᱜᱮ ᱢᱤᱫ ᱪᱤᱛᱟᱹᱨ ᱧᱮᱞ ᱞᱮᱜᱼᱟ ᱵᱚᱱ, ᱠᱟᱹᱱᱩ, ᱡᱟᱦᱟᱸ ᱚᱠᱛᱚ ᱯᱨᱮᱥᱤᱰᱮᱱᱥᱤᱭᱟᱞ ᱤᱞᱮᱠᱥᱚᱱ ᱡᱟᱦᱟᱸ ᱚᱠᱛᱚ ᱵᱷᱟᱨᱚᱛ ᱫᱤᱥᱚᱢ ᱨᱮ ᱦᱩᱭ ᱞᱮᱱᱟ, ᱨᱟᱥᱴᱨᱚᱯᱚᱛᱤ ᱵᱟᱪᱷᱱᱟᱣ ᱥᱮ ᱩᱯᱚᱨᱟᱥᱴᱨᱚᱯᱚᱛᱤ ᱵᱟᱪᱷᱱᱟᱣ, ᱱᱚᱣᱟ ᱵᱟᱱᱟᱨ ᱵᱟᱪᱷᱱᱟᱣ ᱨᱮᱜᱮ ᱵᱚᱱ ᱧᱮᱞ ᱞᱮᱜᱼᱟ, ᱵᱟᱱᱟᱨ ᱵᱟᱪᱷᱱᱟᱣ ᱨᱮᱜᱮ ᱠᱤᱱᱛᱩ 17-18 ᱜᱚᱴᱟᱝ ᱫᱚᱞ ᱟᱛᱮ ᱠᱤᱱᱛᱩ ᱠᱚ ᱫᱩᱯᱲᱩᱵ ᱢᱤᱫ ᱠᱟᱛᱮ ᱠᱮᱱᱰᱤᱰᱮᱴ ᱠᱚ ᱛᱤᱸᱜᱩ ᱠᱮᱫᱮᱭᱟ ᱯᱨᱮᱥᱤᱰᱮᱱᱥᱤᱭᱟᱞ ᱤᱞᱮᱠᱥᱚᱱ ᱨᱮ ᱵᱤᱨᱳᱫᱷᱤ ᱯᱟᱦᱴᱟ ᱠᱷᱚᱱ ᱡᱟᱦᱟᱸ ᱡᱚᱥᱵᱚᱱᱛ ᱥᱤᱱᱦᱟ᱾ ᱮᱠᱟᱞ᱾ ᱢᱮᱱᱠᱷᱟᱱ ᱮᱱᱛᱮ ᱨᱮᱦᱚᱸ ᱠᱤᱱᱛᱩ ᱟᱹᱰᱤ ᱜᱟᱱ ᱵᱤᱨᱳᱫᱷᱤ ᱫᱚᱞ ᱠᱚ, ᱢᱮᱱᱫᱚ ᱟᱧᱪᱚᱞᱤᱠ ᱫᱚᱞ ᱠᱚ, ᱱᱩᱠᱩ ᱠᱤᱱᱛᱩ ᱵᱟᱝ ᱠᱚ ᱥᱚᱢᱚᱨᱛᱷᱚᱱ ᱞᱮᱜᱼᱟ᱾ ᱟᱨ ᱚᱱᱟ ᱵᱟᱨ ᱵᱟᱨ ᱜᱮ ᱩᱱᱠᱩᱣᱟᱜ ᱚᱱᱟ ᱜᱚᱴᱵᱚᱱᱫᱷᱚᱱ ᱡᱟᱦᱟᱸ ᱠᱚ ᱛᱮᱭᱟᱨ ᱞᱮᱫ, ᱚᱱᱟ ᱨᱮ ᱠᱤᱱᱛᱩ ᱵᱟᱨ ᱵᱟᱨ ᱜᱮ ᱯᱷᱞᱚᱯ ᱨᱮᱭᱟᱜ ᱪᱤᱛᱟᱹᱨ ᱧᱮᱞ ᱧᱟᱢ ᱠᱟᱱ ᱛᱟᱠᱚᱣᱟ᱾ ᱴᱷᱤᱠ ᱚᱱᱟ ᱨᱮᱭᱟᱜ ᱪᱤᱛᱟᱹᱨ ᱜᱮ ᱡᱩᱫᱤᱢ ᱧᱮᱞ ᱞᱮᱠᱷᱟᱱ, ᱩᱯᱚᱨᱟᱥᱴᱨᱚᱯᱚᱛᱤ ᱵᱟᱪᱷᱱᱟᱣ ᱨᱮᱦᱚᱸ ᱠᱤᱱᱛᱩ ᱥᱮᱢ ᱪᱤᱛᱟᱹᱨ ᱜᱮ ᱧᱮᱞ ᱧᱟᱢ ᱞᱮᱱᱟ᱾ ᱪᱮᱫᱟᱜ ᱥᱮ ᱩᱯᱚᱨᱟᱥᱴᱨᱚᱯᱚᱛᱤ ᱵᱟᱪᱷᱱᱟᱣ ᱨᱮ ᱯᱚᱥᱪᱤᱢ ᱵᱟᱝᱞᱟ ᱨᱮᱱ ᱥᱟᱥᱚᱠ ᱫᱚᱞ, ᱡᱟᱦᱟᱸ ᱛᱨᱤᱱᱚᱢᱩᱞ ᱨᱟᱡᱽᱟᱹᱨᱤ ᱫᱚᱞ ᱢᱮᱱᱟᱭᱟ, ᱱᱩᱭ ᱠᱤᱱᱛᱩ ᱩᱯᱚᱨᱟᱥᱴᱨᱚᱯᱚᱛᱤ ᱵᱟᱪᱷᱱᱟᱣ ᱨᱮ ᱠᱤᱱᱛᱩ ᱡᱩᱫᱤᱭᱳ ᱮᱱᱥᱤᱯᱤ ᱱᱮᱛᱟ ᱥᱚᱨᱚᱫ ᱯᱟᱣᱟᱨ ᱥᱟᱞᱟᱜ, ᱱᱩᱠᱩ ᱥᱟᱞᱟᱜ ᱜᱟᱯᱟᱞᱢᱟᱨᱟᱣ ᱦᱩᱭ ᱟᱠᱟᱱ ᱨᱮᱦᱚᱸ, ᱱᱩᱭ ᱠᱤᱱᱛᱩ ᱩᱯᱚᱨᱟᱥᱴᱨᱚᱯᱚᱛᱤ ᱵᱟᱪᱷᱱᱟᱣ ᱨᱮ ᱠᱤᱱᱛᱩ ᱟᱭᱟᱜ ᱢᱚᱛᱫᱟᱱ ᱵᱟᱝ ᱠᱚ ᱮᱢ ᱟᱠᱟᱫᱼᱟ᱾ ᱟᱨ ᱦᱚᱸᱜᱼᱚᱭ ᱡᱮ ᱵᱤᱨᱳᱫᱷᱤ ᱨᱟᱡᱽᱟᱹᱨᱤ ᱫᱚᱞ ᱠᱚ ᱡᱩᱫᱤ ᱯᱨᱚᱫᱷᱟᱱ ᱢᱚᱱᱛᱨᱤ ᱦᱩᱭᱩᱜ ᱨᱮᱭᱟᱜ ᱠᱩᱠᱢᱩ ᱠᱚ ᱧᱮᱞᱮᱫ ᱠᱟᱱ, ᱱᱚᱣᱟ ᱫᱚ ᱠᱤᱱᱛᱩ ᱵᱟᱹᱲᱤᱡ ᱫᱚ ᱵᱟᱝ ᱠᱟᱱᱟ᱾ ᱛᱚᱵᱮ ᱟᱠᱚ ᱪᱮᱠᱟ ᱞᱮᱠᱟᱛᱮ ᱢᱤᱫ ᱠᱟᱛᱮᱫ ᱠᱚ ᱞᱟᱹᱲᱦᱟᱹᱭ ᱫᱟᱲᱮᱭᱟᱜᱼᱟ, ᱱᱚᱣᱟ ᱜᱮ ᱠᱤᱱᱛᱩ ᱟᱧᱪᱚᱞᱤᱠ ᱫᱚᱞ ᱴᱷᱮᱱ ᱥᱮ ᱢᱤᱫᱴᱟᱝ ᱨᱤᱡᱤᱭᱚᱱᱟᱞ ᱫᱚᱞ ᱴᱷᱮᱱ ᱫᱚ ᱢᱤᱫᱚᱜ ᱨᱮᱭᱟᱜ ᱜᱮ ᱢᱤᱫ ᱢᱟᱨᱟᱝ ᱰᱟᱦᱟᱨ ᱞᱟᱦᱟᱨᱮ ᱟᱯᱱᱟᱨ ᱦᱩᱭᱩᱜ ᱛᱟᱠᱚᱣᱟ᱾ ᱛᱚᱵᱮ ᱟᱹᱱᱤᱡ ᱜᱮ ᱯᱨᱚᱫᱷᱟᱱ ᱢᱚᱱᱛᱨᱤ ᱨᱮᱭᱟᱜ ᱫᱳᱲ ᱨᱮ ᱥᱮ ᱯᱨᱚᱫᱷᱟᱱ ᱢᱚᱱᱛᱨᱤ ᱨᱮᱥ ᱨᱮ ᱚᱠᱚᱭᱮ ᱞᱟᱦᱟ ᱫᱟᱲᱮᱭᱟᱜᱼᱟ᱾ ᱪᱮᱫᱟᱜ ᱥᱮ ᱱᱤᱛᱚᱜ ᱱᱟᱦᱟᱜ ᱨᱮᱭᱟᱜ ᱨᱟᱡᱽᱱᱳᱭᱛᱤᱠ ᱯᱚᱨᱤᱥᱛᱷᱤᱛᱤ ᱡᱩᱫᱤᱢ ᱧᱮᱞ ᱞᱮᱠᱷᱟᱱ, ᱵᱤᱦᱟᱨ ᱠᱷᱚᱱ ᱱᱤᱛᱤᱥ ᱠᱩᱢᱟᱨ, ᱫᱤᱞᱞᱤ ᱠᱷᱚᱱ ᱟᱢ ᱟᱫᱢᱤ ᱯᱟᱨᱴᱤ ᱨᱮᱱ ᱚᱨᱵᱤᱱᱫ ᱠᱮᱡᱨᱤᱣᱟᱞ, ᱯᱚᱥᱪᱤᱢ ᱵᱟᱝᱞᱟ ᱠᱷᱚᱱ ᱢᱚᱢᱚᱛᱟ ᱵᱮᱱᱟᱨᱡᱤ, ᱡᱟᱦᱟᱸ ᱫᱚ ᱮᱱᱥᱤᱯᱤ ᱱᱮᱛᱟ ᱥᱚᱨᱚᱫ ᱯᱟᱣᱟᱨ ᱦᱚᱸ ᱢᱮᱱᱟᱭᱟ, ᱥᱟᱶᱛᱮ ᱟᱨᱦᱚᱸ ᱟᱹᱰᱤ ᱜᱟᱱ ᱱᱮᱛᱟ ᱠᱤᱱᱛᱩ ᱧᱩᱛᱩᱢ ᱨᱟᱠᱟᱵ ᱦᱤᱡᱩᱜ ᱠᱟᱱ ᱛᱟᱠᱚᱣᱟ᱾ ᱛᱚᱵᱮ ᱱᱩᱠᱩ ᱠᱚ ᱢᱩᱫᱽᱨᱮ ᱴᱷᱤᱠ ᱦᱩᱭᱩᱜ ᱛᱟᱠᱚᱣᱟ ᱚᱠᱚᱭᱮ ᱦᱩᱭᱩᱜᱼᱟ ᱢᱮᱱ ᱪᱮᱦᱨᱟ, ᱠᱮᱱᱫᱨᱚ ᱨᱮᱱ ᱥᱟᱥᱚᱠ ᱫᱚᱞ ᱵᱤᱡᱮᱯᱤ ᱵᱤᱨᱩᱫᱽ ᱨᱮ ᱚᱠᱚᱭᱮ ᱛᱟᱦᱮᱱᱟ ᱢᱮᱱ ᱪᱮᱦᱨᱟ, ᱥᱮ ᱩᱱᱤᱭᱟᱜ ᱱᱮᱛᱨᱤᱛᱛᱚ ᱦᱚᱛᱮᱡ ᱛᱮᱜᱮ ᱥᱟᱱᱟᱢ ᱜᱟᱴᱵᱟᱱᱫᱷᱚᱱ ᱢᱤᱫ ᱠᱟᱛᱮ ᱞᱟᱹᱲᱦᱟᱹᱭ ᱦᱩᱭᱩᱜ ᱛᱟᱠᱚᱣᱟ 2024 ᱨᱮᱭᱟᱜ ᱞᱳᱠᱥᱚᱵᱷᱟ ᱵᱟᱪᱷᱱᱟᱣ ᱨᱮ᱾ ᱱᱚᱣᱟ ᱡᱩᱫᱤ ᱠᱚ ᱴᱷᱤᱠ ᱫᱟᱲᱮᱭᱟᱜ ᱠᱷᱟᱡ ᱞᱳᱠᱥᱚᱵᱷᱟ ᱵᱟᱪᱷᱱᱟᱣ ᱢᱟᱲᱟᱝ ᱨᱮ, ᱛᱚᱵᱮ ᱟᱹᱱᱤᱡ ᱜᱮ ᱯᱟᱞᱮᱱ ᱠᱮᱱᱫᱨᱚ ᱨᱮᱱ ᱵᱤᱡᱮᱯᱤ ᱨᱟᱡᱽᱟᱹᱨᱤ ᱫᱚᱞ, ᱥᱚᱛᱛᱟᱫᱷᱟᱨᱤ ᱫᱚᱞ, ᱱᱩᱭ ᱯᱟᱞᱮᱱ ᱚᱪᱚᱜ ᱨᱮᱭᱟᱜ ᱢᱤᱫᱴᱟᱝ ᱪᱟᱱᱥᱮᱥ ᱛᱟᱦᱮᱱ ᱠᱟᱱ ᱜᱮᱭᱟ᱾ ᱠᱟᱹᱱᱩ᱾ ᱮᱠᱟᱞ ᱛᱮᱜᱮ, ᱮᱠᱟᱞ ᱛᱮᱜᱮ, ᱯᱟᱯᱩᱞ, ᱡᱟᱦᱟᱸ ᱞᱮᱠᱟ ᱱᱩᱠᱩ ᱡᱩᱫᱤ ᱜᱚᱴᱵᱚᱱᱰᱚᱱ ᱱᱩᱠᱩ ᱡᱩᱫᱤ ᱠᱮᱴᱮᱡ ᱵᱟᱝ ᱠᱚ ᱛᱟᱦᱮᱱᱟ, ᱮᱱᱠᱷᱟᱱ ᱵᱤᱡᱮᱯᱤ ᱦᱟᱨᱟᱣ ᱟᱹᱰᱤ ᱜᱮ ᱢᱩᱥᱠᱤᱞ ᱜᱮᱭᱟ, ᱡᱟᱦᱟᱸ ᱞᱮᱠᱟ ᱵᱟᱲᱟᱭ ᱧᱟᱢᱚᱜ ᱠᱟᱱᱟ᱾ ᱟᱭᱢᱟ ᱥᱟᱨᱦᱟᱣ ᱯᱟᱯᱩᱞ ᱤᱧ ᱥᱟᱞᱟᱜ ᱡᱚᱯᱲᱟᱣ ᱞᱟᱹᱜᱤᱫ᱾ ᱡᱟᱦᱟᱸ ᱞᱮᱠᱟ ᱵᱚᱱ ᱵᱟᱲᱟᱭ ᱧᱟᱢ ᱠᱮᱫᱟ, ᱠᱚᱝᱜᱨᱮᱥ ᱨᱮᱱ ᱢᱟᱨᱟᱝ ᱟᱹᱜᱩᱣᱟᱱ ᱡᱟᱦᱟᱸᱭ ᱜᱩᱞᱟᱢ ᱱᱚᱵᱤ ᱟᱡᱟᱫ, ᱮᱢ ᱮ ᱠᱷᱟᱱ, ᱱᱩᱠᱩ ᱦᱚᱸᱠᱚ ᱟᱲᱟᱜ ᱠᱟᱫᱟ᱾ ᱱᱤᱭᱟᱹ ᱞᱟᱦᱟ ᱦᱚᱸ ᱟᱢᱨᱟ ᱟᱭᱢᱟ ᱠᱚᱝᱜᱨᱮᱥ ᱨᱮᱱ ᱡᱟᱦᱟᱸᱭ ᱞᱤᱰᱟᱨ ᱠᱚ ᱛᱟᱦᱮᱸ ᱠᱟᱱᱟ, ᱩᱱᱠᱩ ᱠᱚ ᱟᱲᱟᱜ ᱠᱟᱫᱟ ᱠᱚ᱾ ᱟᱨ ᱡᱟᱦᱟᱸ ᱵᱟᱲᱟᱭ ᱧᱟᱢᱚᱜ ᱠᱟᱱᱟ, ᱱᱩᱠᱩ ᱡᱟᱦᱟᱸᱭ ᱠᱚ ᱛᱟᱦᱮᱸ ᱠᱟᱱᱟ, ᱱᱩᱠᱩ ᱡᱟᱦᱟᱸ ᱯᱟᱨᱴᱤ ᱠᱚ ᱛᱟᱦᱮᱸ ᱠᱟᱱᱟ, ᱯᱟᱨᱴᱤ ᱨᱮᱱ ᱢᱟᱨᱟᱝ ᱢᱟᱨᱟᱝ ᱟᱹᱜᱩᱣᱟᱱ ᱥᱚᱛᱨᱩᱜᱷᱚᱱ ᱥᱤᱱᱦᱟ ᱮᱢᱟᱱ ᱟᱨᱚ ᱠᱚ ᱛᱟᱦᱮᱸ ᱠᱟᱱᱟ, ᱥᱟᱱᱟᱢ ᱠᱚᱜᱮ ᱠᱚ ᱟᱲᱟᱜ ᱫᱟᱠᱚ᱾ ᱟᱨ ᱠᱚᱝᱜᱨᱮᱥ ᱯᱟᱨᱴᱤ ᱱᱤᱛ ᱧᱮᱞᱚᱜ ᱠᱟᱱᱟ ᱟᱹᱰᱤ ᱦᱩᱰᱤᱧ ᱤᱫᱤᱜ ᱠᱟᱱᱟ᱾ ᱢᱤᱫ ᱚᱠᱛᱚ ᱡᱟᱦᱟᱸ ᱨᱮ ᱫᱤᱥᱚᱢ ᱨᱮ ᱜᱚᱴᱟ ᱩᱱᱠᱩᱣᱟᱜ ᱜᱮ ᱯᱟᱣᱟᱨ ᱛᱟᱦᱮᱸ ᱠᱟᱱᱟ, ᱱᱤᱛ ᱩᱱᱠᱩᱣᱟᱜ ᱯᱟᱣᱟᱨ ᱟᱹᱰᱤᱴᱟᱜ ᱜᱮ ᱠᱚᱢ ᱟᱠᱟᱱᱟ᱾ ᱟᱨ ᱱᱤᱛ ᱵᱤᱡᱮᱯᱤ ᱢᱮᱱᱟᱜ ᱠᱚᱣᱟ ᱯᱟᱣᱟᱨ ᱨᱮ, ᱢᱮᱱᱠᱷᱟᱱ ᱱᱤᱛ ᱟᱢ ᱟᱫᱢᱤ ᱯᱟᱨᱴᱤ ᱦᱚᱸᱠᱚ ᱨᱟᱠᱟᱵ ᱦᱤᱡᱩᱜ ᱠᱟᱱᱟ᱾ ᱟᱨ ᱦᱩᱰᱤᱧ ᱦᱩᱰᱤᱧ ᱡᱟᱦᱟᱸᱭ ᱨᱤᱡᱤᱱᱟᱞ ᱯᱟᱨᱴᱤ ᱢᱮᱱᱟᱜ ᱠᱚᱣᱟ, ᱩᱱᱠᱩ ᱦᱚᱸᱠᱚ ᱨᱟᱠᱟᱵ ᱦᱤᱡᱩᱜ ᱠᱟᱱᱟ᱾ ᱡᱮᱢᱚᱱ ᱯᱟᱧᱡᱟᱵᱽ ᱨᱮ ᱢᱮᱱᱟᱜ ᱠᱚᱣᱟ ᱟᱢ ᱟᱫᱢᱤ ᱯᱟᱨᱴᱤ, ᱫᱤᱞᱞᱤ ᱨᱮᱦᱚᱸ ᱟᱢ ᱟᱫᱢᱤ ᱯᱟᱨᱴᱤ, ᱳᱭᱮᱥᱴ ᱵᱮᱝᱜᱚᱞ ᱨᱮ ᱢᱟ ᱴᱤᱮᱢᱥᱤ ᱢᱮᱱᱟᱜ ᱠᱚᱣᱟ, ᱱᱤᱛ ᱵᱤᱦᱟᱨ ᱨᱮ ᱡᱮᱰᱤᱭᱩ, ᱟᱨᱡᱮᱰᱤ ᱢᱮᱱᱟᱜ ᱠᱚᱣᱟ, ᱡᱷᱟᱲᱠᱷᱚᱸᱰ ᱨᱮ ᱡᱷᱟᱲᱠᱷᱚᱸᱰ ᱢᱩᱠᱛᱤ ᱢᱳᱨᱪᱟ ᱢᱮᱱᱟᱜ ᱠᱟᱫᱮᱭᱟ, ᱩᱲᱤᱥᱥᱟ ᱨᱮ ᱵᱤᱡᱮᱰᱤ ᱢᱮᱱᱟᱜ ᱠᱟᱫᱮᱭᱟ, ᱚᱱᱠᱟᱜᱮ ᱟᱱᱫᱷᱨᱟ ᱯᱨᱚᱫᱮᱥ ᱨᱮᱦᱚᱸ ᱢᱮᱱᱟᱜ ᱠᱚᱣᱟ ᱡᱟᱦᱟᱸᱭ ᱠᱚᱝᱜᱨᱮᱥ ᱢᱮᱱᱟᱜ ᱠᱚᱣᱟ, ᱱᱩᱭ ᱤᱭᱟᱹ ᱨᱮᱱ ᱠᱚᱝᱜᱨᱮᱥ ᱡᱟᱦᱟᱸᱭ ᱣᱟᱭᱮᱥᱟᱨ ᱠᱚᱝᱜᱨᱮᱥ ᱢᱮᱱᱟᱜ ᱠᱚᱣᱟ, ᱛᱮᱞᱮᱝᱜᱟᱱᱟ ᱨᱮ ᱴᱤᱟᱨᱮᱥ ᱢᱮᱱᱟᱜ ᱠᱚᱣᱟ, ᱚᱱᱠᱟᱜᱮ ᱛᱟᱢᱤᱞᱱᱟᱰᱩ ᱨᱮᱦᱚᱸ ᱰᱤᱮᱢᱠᱮ ᱢᱮᱱᱟᱜ ᱠᱚᱣᱟ, ᱚᱱᱠᱟᱜᱮ ᱟᱭᱢᱟ ᱟᱭᱢᱟ ᱡᱟᱭᱜᱟ ᱨᱮ ᱠᱮᱨᱟᱞᱟ ᱨᱮ ᱥᱤᱯᱤᱮᱢ ᱢᱮᱱᱟᱜ ᱠᱚᱣᱟ᱾ ᱚᱱᱠᱟ ᱱᱩᱠᱩ ᱡᱩᱫᱤ ᱡᱩᱢᱤᱫᱚᱜᱼᱟ ᱠᱚ, ᱮᱱᱠᱷᱟᱱ ᱵᱤᱡᱮᱯᱤ ᱦᱟᱨᱟᱣ ᱫᱚ ᱵᱟᱝ ᱢᱩᱥᱠᱤᱞᱚᱜᱼᱟ ᱯᱟᱞᱮ᱾